ᱦᱮᱡ ᱠᱟᱛᱮ ᱟᱹᱰᱤ ᱠᱩᱥᱤ ᱜᱮᱞᱤᱧ ᱵᱩᱡᱷᱟᱹᱣ ᱠᱮᱜᱼᱟ᱾ ᱟᱹᱵᱤᱱ ᱦᱚᱸᱵᱤᱱ ᱱᱮᱣᱛᱟ ᱠᱮᱫ ᱞᱤᱧᱟ ᱟᱨ ᱟᱹᱵᱤᱱᱟᱜ ᱟᱥᱟ ᱵᱷᱚᱨᱥᱟ ᱦᱚᱸ ᱡᱟᱦᱟᱸ ᱛᱟᱦᱮᱸ ᱞᱮᱱᱟ, ᱚᱱᱟ ᱦᱚᱸ ᱟᱹᱞᱤᱧ ᱞᱤᱧ ᱯᱩᱨᱩᱱ ᱠᱮᱜᱼᱟ ᱢᱮᱱᱛᱮ ᱟᱹᱞᱤᱧ ᱱᱤᱛᱚᱜ ᱞᱤᱧ ᱟᱹᱭᱠᱟᱹᱣᱮᱜᱼᱟ᱾ ᱛᱚ ᱦᱮᱡ ᱠᱟᱛᱮ ᱟᱹᱰᱤ ᱠᱩᱥᱤ ᱜᱮᱞᱤᱧ ᱵᱩᱡᱷᱟᱹᱣ ᱠᱮᱜᱼᱟ᱾ ᱵᱟᱞᱮ ᱥᱟᱠᱟᱢ ᱡᱟᱦᱟᱸ ᱱᱟᱦᱟᱜ ᱯᱮ ᱧᱮᱞᱮᱫᱼᱟ ᱛᱟᱵᱚᱱ, ᱟᱨ ᱯᱩᱨᱟᱹ ᱜᱮ ᱯᱷᱩᱞ ᱜᱚᱲᱚ ᱥᱚᱯᱚᱦᱚᱫ ᱮᱢ ᱪᱟᱞ ᱯᱮ᱾ ᱟᱨ ᱱᱚᱝᱠᱟ ᱜᱮ ᱟᱨᱦᱚᱸ ᱟᱹᱰᱤ ᱟᱭᱢᱟ ᱱᱟᱣᱟ ᱱᱟᱣᱟ ᱠᱟᱛᱷᱟᱭ ᱟᱹᱜᱩ ᱥᱚᱫᱚᱨᱟ᱾ ᱟᱨ ᱤᱱᱟᱹᱜᱤᱧ ᱠᱷᱚᱡᱚᱜ ᱠᱟᱱᱟ, ᱤᱧ ᱠᱩᱥᱤᱧ ᱵᱩᱡᱷᱟᱹᱣ ᱠᱮᱜᱼᱟ ᱱᱚᱰᱮ ᱦᱮᱡ ᱠᱟᱛᱮ᱾ ᱡᱚᱦᱟᱨ, ᱤᱧ ᱠᱨᱤᱥᱱᱟ ᱢᱟᱱᱰᱤ, ᱥᱟᱱᱟᱢ ᱠᱚ ᱥᱟᱹᱜᱩᱱ ᱫᱟᱨᱟᱢᱮᱫ ᱯᱮᱭᱟ ᱵᱟᱞᱮ ᱥᱟᱠᱟᱢ ᱱᱤᱭᱩᱡᱽ ᱨᱮ᱾ ᱡᱟᱦᱟᱸ ᱞᱮᱠᱟ ᱛᱮᱦᱮᱧ ᱡᱟᱦᱟᱸ ᱥᱴᱩᱰᱤᱭᱳ ᱨᱮ ᱢᱮᱱᱟᱜ ᱟᱠᱟᱫ ᱵᱚᱱᱟ ᱟᱨ ᱱᱚᱰᱮ ᱟᱵᱚ ᱥᱟᱞᱟᱜ ᱡᱟᱦᱟᱸᱭ ᱜᱚᱢᱠᱮ ᱡᱚᱯᱲᱟᱣ ᱢᱮᱱᱟᱜ ᱟᱠᱟᱫ ᱠᱤᱱᱟ, ᱢᱮᱱᱫᱚ ᱥᱟᱱᱟᱢ ᱦᱚᱲ ᱵᱚᱱ ᱵᱟᱲᱟᱭ ᱟᱠᱟᱫ ᱠᱤᱱᱟ, ᱢᱮᱱᱫᱚ ᱠᱷᱮᱲᱠᱩᱫ ᱨᱮᱱ ᱥᱟᱱᱟᱢ, ᱢᱮᱱᱫᱚ ᱢᱤᱫ ᱞᱟᱹᱣᱲᱤᱭᱟᱹ ᱦᱚᱸ ᱠᱟᱱᱟ ᱠᱤᱱ ᱟᱨ ᱵᱷᱟᱹᱜᱤ ᱧᱩᱛᱩᱢ ᱟᱨᱡᱟᱣᱟᱱ ᱜᱚᱢᱠᱮ ᱠᱟᱱᱟ ᱠᱤᱱ᱾ ᱟᱨ ᱩᱱᱠᱤᱱᱟᱜ ᱛᱮᱦᱮᱧ ᱡᱤᱭᱚᱱ ᱠᱟᱹᱦᱱᱤ ᱤᱫᱤ ᱠᱟᱛᱮ ᱵᱚᱱ ᱵᱟᱲᱟᱭᱟ, ᱟᱹᱠᱤᱱ ᱚᱠᱟ ᱞᱮᱠᱟᱛᱮ ᱛᱮᱦᱮᱧ ᱱᱚᱣᱟ ᱠᱷᱮᱞᱠᱩᱫ ᱨᱮ ᱱᱩᱱᱟᱹᱝ ᱞᱟᱦᱟ ᱠᱤᱱ ᱨᱟᱠᱟᱵ ᱟᱠᱟᱱᱟ᱾ ᱟᱨ ᱚᱱᱠᱟᱜᱮ ᱟᱹᱠᱤᱱᱟᱜ ᱢᱚᱪᱟ ᱠᱷᱚᱱ ᱩᱯᱨᱩᱢ ᱵᱚᱱ ᱟᱸᱡᱚᱢᱟ᱾ ᱟᱨ ᱛᱮᱦᱮᱧ ᱜᱚᱢᱠᱮ, ᱡᱚᱦᱟᱨ ᱜᱮ, ᱱᱚᱣᱟ ᱵᱟᱞᱮ ᱥᱟᱠᱟᱢ ᱱᱤᱭᱩᱡᱽ ᱨᱮ ᱥᱟᱹᱜᱩᱱ ᱫᱟᱨᱟᱢᱮᱫ ᱵᱮᱱᱟ᱾ ᱯᱩᱭᱞᱩ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ ᱜᱮ᱾ ᱜᱚᱢᱠᱮ, ᱛᱮᱦᱮᱧ ᱥᱟᱱᱟᱢ ᱦᱚᱲ ᱵᱟᱲᱟᱭ ᱥᱟᱱᱟᱭᱮᱫ ᱠᱚᱣᱟ, ᱛᱮᱦᱮᱧ ᱟᱹᱵᱤᱱ ᱡᱟᱦᱟᱸ ᱥᱛᱷᱤᱛᱤ ᱨᱮ ᱢᱮᱱᱟᱜ ᱵᱤᱱᱟ, ᱵᱟᱝᱠᱷᱟᱱ ᱡᱟᱦᱟᱸ ᱯᱚᱡᱤᱥᱚᱱ ᱨᱮ ᱢᱮᱱᱟᱜ ᱟᱠᱟᱫ ᱵᱤᱱᱟ, ᱚᱠᱟ ᱨᱮᱵᱤᱱ ᱡᱟᱱᱟᱢ ᱟᱠᱟᱱᱟ, ᱚᱠᱟ ᱠᱷᱚᱱ ᱟᱹᱵᱤᱱ ᱛᱮᱦᱮᱧ ᱥᱟᱱᱟᱢ ᱦᱚᱲ ᱠᱚ ᱴᱷᱤᱠᱟᱹᱭᱮᱫ ᱵᱤᱱᱟ, ᱥᱮ ᱥᱟᱱᱟᱢ ᱦᱚᱲ ᱠᱚ ᱵᱟᱲᱟᱭ ᱥᱟᱱᱟ ᱠᱚᱣᱟ, ᱟᱹᱵᱤᱱ ᱚᱠᱟ ᱫᱤᱥᱚᱢ ᱨᱮ ᱠᱷᱚᱱ ᱟᱹᱵᱤᱱ ᱡᱟᱱᱟᱢ ᱠᱟᱛᱮ ᱱᱩᱱ ᱡᱷᱟᱹᱞ ᱵᱤᱱ ᱥᱮᱱ ᱟᱠᱟᱱᱟ, ᱦᱮᱡ ᱥᱮᱱ ᱟᱠᱟᱱᱟ, ᱟᱨ ᱛᱮᱦᱮᱧ ᱱᱤᱛ ᱫᱷᱟᱹᱨᱤᱡ ᱦᱚᱸ ᱟᱹᱵᱤᱱ ᱵᱷᱟᱹᱜᱤ ᱢᱤᱫᱴᱟᱝ ᱵᱮᱥ ᱯᱚᱡᱤᱥᱚᱱ ᱨᱮ ᱫᱤᱥᱚᱢ ᱦᱚᱲ ᱠᱚᱴᱷᱮᱱ ᱵᱤᱱ ᱥᱚᱫᱚᱨ ᱧᱚᱜ᱾ ᱡᱟᱱᱟᱢ ᱢᱟ ᱱᱟᱦᱟᱜ ᱟᱹᱛᱩ ᱫᱤᱥᱚᱢ ᱨᱮᱜᱮ ᱵᱚ ᱡᱟᱱᱟᱢ ᱟᱠᱟᱱᱟ᱾ ᱟᱨ ᱟᱹᱛᱩ ᱢᱟ ᱱᱟᱦᱟᱜ ᱛᱟᱵᱚᱱ ᱠᱟᱫᱚᱱᱤ, ᱯᱳᱥᱴ ᱚᱯᱷᱤᱥ ᱢᱟ ᱦᱟᱴ ᱵᱟᱰᱨᱟ, PS ᱢᱟ ᱨᱟᱭᱨᱚᱝᱯᱩᱨ, ᱰᱤᱥᱴ ᱢᱚᱭᱩᱨᱵᱷᱚᱸᱡᱽ, ᱳᱰᱤᱥᱟ ᱯᱚᱱᱚᱛ ᱱᱟᱦᱟᱜ᱾ ᱦᱳᱭ, ᱟᱨ ᱵᱟᱵᱟ ᱧᱩᱛᱩᱢ ᱪᱮᱫ? ᱵᱟᱵᱟᱣᱟᱜ ᱧᱩᱛᱩᱢ ᱫᱚ ᱱᱟᱦᱟᱜ ᱥᱟᱜᱽᱨᱟ ᱢᱟᱨᱟᱱᱰᱤ ᱟᱨ ᱟᱭᱳᱣᱟᱜ ᱢᱟ ᱱᱟᱦᱟᱜ ᱡᱟᱥᱢᱤᱱ ᱢᱟᱨᱟᱱᱰᱤ᱾ ᱛᱤᱱᱟᱹᱜ ᱦᱚᱲ ᱜᱷᱟᱨᱚᱸᱡᱽ ᱨᱮᱯᱮ ᱛᱟᱦᱮᱸ ᱠᱟᱱᱟ? ᱜᱷᱟᱨᱚᱸᱡᱽ ᱨᱮᱫᱚ ᱯᱩᱱ ᱦᱚᱲ ᱜᱮ ᱱᱟᱦᱟᱜ ᱢᱮᱱᱟᱜ ᱞᱮᱭᱟ, ᱵᱟᱵᱟ, ᱟᱭᱳ, ᱤᱧ ᱟᱨ ᱤᱧ ᱠᱷᱚᱱᱟᱜ ᱦᱩᱰᱤᱧ ᱵᱤᱴᱤ᱾ ᱟᱪᱪᱷᱟ᱾ ᱦᱳᱭ᱾ ᱟᱨ ᱜᱚᱢᱠᱮ, ᱚᱠᱟ ᱥᱟᱞ ᱨᱮ ᱟᱹᱵᱤᱱᱟᱜ ᱡᱟᱱᱟᱢ? ᱡᱟᱱᱟᱢ ᱫᱚ ᱱᱟᱦᱟᱜ ᱟᱹᱞᱤᱧ ᱫᱚ 96᱾ 96᱾ ᱦᱳᱭ᱾ ᱮᱱᱠᱷᱟᱱ ᱟᱹᱵᱤᱱᱟᱜ ᱜᱤᱫᱽᱨᱟᱹ ᱩᱢᱮᱨ ᱨᱮ ᱚᱞᱚᱜ ᱥᱮᱪᱮᱫ ᱟᱥᱲᱟ ᱫᱚ ᱚᱠᱟ ᱤᱭᱟᱹ ᱠᱷᱚᱱ ᱵᱤᱱ ᱮᱦᱚᱵ? ᱚᱞᱚᱜ ᱟᱹᱛᱩ ᱠᱷᱚᱱ ᱜᱮ ᱪᱮ? ᱟᱹᱛᱩ ᱠᱷᱚᱱᱟᱜ ᱜᱮ, ᱟᱹᱛᱩ ᱠᱷᱚᱱᱟᱜ ᱜᱮ ᱱᱟᱦᱟᱜ ᱮᱦᱚᱵ ᱟᱠᱟᱱᱟ᱾ ᱪᱮᱫ ᱥᱠᱩᱞ ᱛᱟᱦᱮᱸ ᱠᱟᱱᱟ ᱥᱠᱩᱞ ᱨᱮᱱᱟᱜ ᱧᱩᱛᱩᱢ? ᱥᱠᱩᱞ ᱫᱚ ᱟᱞᱮ ᱟᱹᱛᱩ ᱨᱮᱜᱮ, ᱠᱟᱫᱚᱬᱤ, ᱦᱳᱭ᱾ ᱠᱟᱫᱚᱬᱤ ᱥᱠᱩᱞ᱾ ᱦᱳᱭ, ᱦᱳᱭ᱾ ᱚᱞᱚᱜ ᱯᱟᱲᱦᱟᱣ ᱛᱤᱱᱟᱹᱜ ᱨᱟᱹᱥᱠᱟᱹ ᱛᱟᱦᱮᱸ ᱠᱟᱱᱟ ᱩᱱ ᱚᱠᱛᱚ? ᱚᱞᱚᱜ ᱯᱟᱲᱦᱟᱣ ᱨᱮ ᱟᱹᱰᱤ ᱜᱮ ᱨᱟᱹᱥᱠᱟᱹ ᱛᱟᱦᱮᱸ ᱞᱮᱱᱟ ᱟᱨ ᱚᱞᱚᱜ ᱯᱟᱲᱦᱟᱣ ᱦᱚᱸ ᱟᱹᱰᱤ ᱜᱤᱧ ᱫᱟᱲᱮᱭᱟᱜ ᱛᱟᱦᱮᱸᱫ᱾ ᱟᱫᱚ ᱚᱲᱟᱜ ᱨᱮᱱᱟᱜ ᱦᱚᱸ ᱱᱟᱥᱮᱱᱟᱜ ᱯᱚᱨᱤᱥᱛᱷᱤᱛᱤ ᱯᱨᱚᱵᱞᱮᱢ ᱤᱫᱤ ᱠᱚᱛᱮ ᱦᱚᱸ ᱥᱩᱵᱤᱫᱷᱟ ᱪᱮᱫ ᱞᱮᱠᱟ ᱛᱟᱦᱮᱸ ᱠᱟᱱᱟ ᱚᱲᱟᱜ ᱠᱷᱚᱱ? ᱚᱲᱟᱜ ᱨᱮᱢᱟ ᱟᱞᱮ ᱢᱟ ᱨᱮᱸᱜᱮᱡ ᱱᱟᱪᱟᱨ ᱦᱚᱲ ᱠᱟᱱᱟᱞᱮ, ᱵᱟᱵᱟ ᱟᱭᱳ ᱛᱟᱹᱠᱤᱱ ᱢᱟ ᱪᱟᱥᱵᱟᱥ ᱛᱮᱜᱮ ᱱᱟᱦᱟᱜ ᱡᱟᱦᱟᱸ ᱪᱚᱲᱟ ᱵᱟᱲᱟ ᱦᱩᱭᱩᱜ ᱠᱟᱱᱟ᱾ ᱱᱤᱛᱚᱜ ᱤᱧ ᱯᱷᱩᱴᱵᱚᱞ ᱠᱚ ᱠᱷᱮᱞ ᱵᱟᱲᱟ ᱠᱟᱱ ᱛᱟᱦᱮᱱᱟ ᱤᱧ, ᱠᱤᱪᱷᱩ ᱨᱳᱡᱽᱜᱟᱨ ᱠᱚ ᱱᱟᱦᱟᱜ ᱦᱩᱭ ᱵᱟᱲᱟᱜ ᱠᱟᱱ ᱛᱮ ᱤᱱᱟᱹ ᱠᱚᱛᱮ ᱜᱮ ᱪᱚᱲᱟ ᱵᱟᱲᱟ ᱦᱩᱭᱩᱜ ᱠᱟᱱᱟ᱾ ᱟᱫᱚ ᱨᱮᱸᱜᱮᱡ ᱱᱟᱪᱟᱨ ᱤᱫᱤ ᱠᱚᱛᱮ ᱜᱮ ᱱᱟᱦᱟᱜ ᱡᱟᱹᱥᱛᱤ ᱯᱟᱲᱦᱟᱣ ᱦᱚᱸ ᱵᱟᱝ ᱦᱩᱭ ᱫᱟᱲᱮᱭᱟᱜᱼᱟ᱾ ᱚᱠᱟ ᱥᱮᱨᱢᱟ ᱨᱮ ᱢᱮᱴᱨᱤᱠ ᱵᱤᱱ ᱯᱟᱥ ᱠᱮᱫᱟ? ᱢᱮᱴᱨᱤᱠ ᱫᱚ ᱱᱟᱦᱟᱜ 2012, ᱩᱱᱟᱹᱜ ᱵᱮᱥ ᱴᱷᱤᱠ ᱵᱟᱹᱞᱤᱧ ᱩᱭᱦᱟᱹᱨ ᱴᱷᱤᱠ ᱫᱟᱲᱮᱭᱟᱜᱼᱟ᱾ ᱟᱪᱪᱷᱟ᱾ ᱦᱳᱭ᱾ ᱴᱷᱤᱠ, ᱴᱷᱤᱠ᱾ ᱮᱱᱠᱷᱟᱱ ᱡᱟᱦᱟᱸ ᱞᱮᱠᱟ ᱵᱷᱟᱹᱜᱤ ᱨᱮᱡᱟᱞᱴ ᱠᱟᱛᱮ ᱵᱤᱱ ᱯᱟᱥ ᱠᱮᱜᱼᱟ, ᱢᱚᱱᱮ ᱢᱟ ᱛᱟᱦᱮᱸ ᱠᱟᱱᱟ ᱯᱟᱲᱦᱟᱜ ᱨᱮᱱᱟᱜ? ᱯᱟᱲᱦᱟᱣ ᱨᱮᱱᱟᱜ ᱢᱟ ᱢᱚᱱᱮ ᱢᱟ ᱛᱟᱦᱮᱸ ᱞᱮᱱ ᱜᱮᱭᱟ, ᱟᱨ ᱛᱤᱱ ᱡᱷᱟᱹᱞ ᱵᱤᱱ ᱯᱟᱲᱦᱟᱣ? +2 ᱯᱟᱥ ᱫᱷᱟᱹᱵᱤᱡ ᱜᱮ᱾ +2᱾ ᱦᱳᱭ᱾ ᱮᱱᱠᱷᱟᱱ 2014 ᱨᱮᱵᱤᱱ ᱯᱟᱥ ᱟᱣᱩᱴ᱾ ᱵᱷᱟᱹᱜᱤ ᱡᱟᱦᱟᱸ ᱞᱮᱠᱟ ᱟᱵᱤᱱ ᱚᱞ ᱯᱟᱲᱦᱟᱣ ᱨᱮᱱᱟᱜ ᱢᱚᱱᱮ ᱛᱟᱦᱮᱸ ᱠᱟᱱᱟ, ᱮᱱᱠᱷᱟᱱ ᱚᱲᱟᱜ ᱨᱮᱱᱟᱜ ᱟᱱᱟᱴ ᱛᱮ ᱵᱟᱝ ᱵᱤᱱ ᱯᱟᱲᱦᱟᱣ ᱫᱟᱲᱮᱭᱟᱜᱼᱟ᱾ ᱦᱳᱭ, ᱦᱳᱭ, ᱦᱳᱭ᱾ ᱢᱮᱱᱠᱷᱟᱱ ᱛᱮᱦᱮᱧ ᱱᱩᱱᱟᱹᱜ ᱡᱷᱟᱹᱞ ᱵᱤᱱ ᱦᱮᱡ ᱮᱱᱟ, ᱡᱟᱦᱟᱸ ᱞᱮᱠᱟ ᱛᱮᱦᱮᱧ ᱡᱟᱦᱟᱸ ᱯᱚᱡᱤᱥᱚᱱ ᱵᱤᱱ ᱛᱟᱦᱮᱸ ᱠᱟᱱᱟ ᱜᱤᱫᱽᱨᱟᱹ ᱩᱢᱮᱨ ᱨᱮ, ᱪᱮᱫ ᱚᱱᱠᱟᱱᱟᱜ ᱤᱱᱴᱟᱨᱮᱥᱴ ᱛᱟᱦᱮᱸ ᱠᱟᱱ ᱛᱟᱵᱤᱱᱟ, ᱨᱟᱹᱥᱠᱟᱹ, ᱢᱟᱱᱮ ᱠᱷᱟᱥ ᱡᱟᱦᱟᱸ ᱪᱮᱛᱟᱱ ᱨᱮ ᱟᱵᱤᱱᱟᱜ ᱨᱟᱹᱥᱠᱟᱹ ᱛᱟᱦᱮᱸ ᱠᱟᱱᱟ ᱡᱮ ᱟᱹᱞᱤᱧ ᱱᱚᱣᱟ ᱟᱨ ᱞᱮᱴᱠᱟ ᱠᱷᱚᱱᱟᱜ ᱦᱚᱸ ᱟᱹᱞᱤᱧ ᱫᱚ ᱯᱷᱩᱴᱵᱚᱞ ᱟᱹᱰᱤ ᱥᱚᱠᱛᱚ ᱜᱮᱞᱤᱧ, ᱵᱟᱝ, ᱞᱮᱴᱠᱟ ᱠᱷᱚᱱᱟᱜ ᱫᱚ ᱱᱟᱦᱟᱜ ᱵᱟᱹᱞᱤᱧ ᱮᱱᱮᱡ ᱩᱛᱟᱹᱨ ᱟᱠᱟᱫᱼᱟ ᱯᱷᱩᱴᱵᱚᱞ ᱫᱚ᱾ ᱡᱟᱜᱮ ᱱᱟᱥᱮ ᱥᱮᱬᱟ ᱵᱟᱲᱟ ᱠᱟᱛᱮ᱾ ᱵᱟᱝ, ᱞᱮᱴᱠᱟ ᱠᱷᱚᱱᱟᱜ ᱫᱚ ᱜᱮᱸᱫᱽᱨᱟᱜ ᱵᱚᱞ ᱱᱟᱦᱟᱜ ᱞᱤᱧ ᱮᱱᱮᱡ᱾ ᱟᱪᱪᱷᱟ, ᱦᱳᱭ᱾ ᱜᱮᱸᱫᱽᱨᱟᱜ ᱵᱚᱞ᱾ ᱜᱮᱸᱫᱽᱨᱟᱜ ᱵᱚᱞ ᱠᱷᱚᱱᱟᱜ ᱮᱱᱮᱡ ᱮᱱᱮᱡ ᱛᱮ ᱱᱟᱦᱟᱜ ᱠᱤᱪᱷᱩ ᱵᱚ ᱞᱟᱹᱴᱩ ᱤᱫᱤᱭᱮᱱ ᱠᱷᱟᱱ ᱯᱷᱩᱴᱵᱚᱞ ᱛᱮᱵᱚ ᱮᱱᱮᱡ ᱠᱮᱜᱼᱟ᱾ ᱯᱷᱩᱴᱵᱚᱞ ᱵᱚᱱ ᱮᱱᱮᱡ ᱠᱮᱜᱼᱟ᱾ ᱦᱳᱭ, ᱟᱫᱚ ᱵᱚᱞ ᱮᱱᱮᱡ ᱨᱮᱫᱚ ᱤᱧᱟᱹᱜ ᱫᱚ ᱟᱹᱰᱤ ᱤᱱᱴᱟᱨᱮᱥᱴ, ᱨᱟᱹᱥᱠᱟᱹ ᱛᱟᱦᱮᱸ ᱞᱮᱱᱟ ᱞᱮᱴᱠᱟ ᱠᱷᱚᱱᱟᱜ ᱜᱮ᱾ ᱟᱪᱪᱷᱟ᱾ ᱟᱥᱟ ᱦᱚᱸ ᱛᱟᱦᱮᱸ ᱞᱮᱱ ᱜᱮᱭᱟ ᱡᱮ ᱵᱚᱞ ᱮᱱᱮᱡ ᱛᱮ ᱵᱷᱚᱵᱤᱥᱥᱚᱛ ᱨᱮ ᱵᱮᱥᱤᱧ ᱠᱷᱮᱞᱟ ᱟᱨ ᱟᱹᱰᱤ ᱢᱟᱲᱟᱝ ᱥᱮᱫ ᱦᱚᱸ ᱚᱱᱠᱟ ᱞᱟᱦᱟᱜ ᱟᱹᱧ ᱢᱮᱱᱛᱮ ᱤᱧᱟᱹᱜ ᱟᱥᱟ ᱦᱚᱸ ᱛᱟᱦᱮᱸ ᱞᱮᱱ ᱜᱮᱭᱟ᱾ ᱟᱫᱚ ᱠᱚᱞᱮᱡᱽ ᱚᱞᱚᱜ ᱠᱚ ᱚᱠᱛᱚ ᱨᱮ ᱚᱱᱠᱟᱱᱟᱜ ᱵᱟᱝ ᱩᱭᱦᱟᱹᱨ ᱦᱩᱭᱩᱜ ᱛᱟᱦᱮᱸᱫ? ᱥᱟᱱᱟᱢ ᱦᱚᱲ ᱠᱚ ᱪᱟᱹᱠᱨᱤᱭᱮᱫᱼᱟ, ᱜᱟᱛᱮ ᱠᱚᱠᱚ ᱪᱟᱹᱠᱨᱤᱭᱟ, ᱡᱚᱴᱟᱣ ᱠᱚ ᱪᱟᱹᱠᱨᱤᱭᱟ, ᱤᱧ ᱦᱚᱸ ᱪᱮᱫ ᱤᱧ ᱪᱟᱹᱠᱨᱤᱭᱟ, ᱪᱮᱫ ᱞᱮᱠᱟ ᱩᱭᱦᱟᱹᱨ ᱛᱟᱦᱮᱸ ᱠᱟᱱ ᱛᱟᱵᱤᱱᱟ ᱜᱚᱢᱠᱮ? ᱟᱥᱟ ᱢᱟ ᱛᱟᱦᱮᱸ ᱞᱮᱱ ᱜᱮᱭᱟ ᱪᱟᱹᱠᱨᱤ ᱵᱟᱹᱠᱨᱤ ᱦᱚᱸ, ᱟᱨ ᱪᱤᱠᱟᱹᱭᱟᱢ, ᱟᱨ ᱢᱩᱞ ᱠᱟᱛᱷᱟ ᱦᱩᱭᱩᱜ ᱠᱟᱱᱟ ᱚᱞ ᱜᱮ ᱵᱟᱢ ᱚᱞᱚᱜ ᱠᱷᱟᱱ ᱟᱨ ᱚᱠᱟᱨᱮ ᱪᱟᱹᱠᱨᱤ ᱵᱟᱹᱠᱨᱤ ᱦᱚᱸ᱾ ᱚᱲᱟᱜ ᱨᱮᱱᱟᱜ ᱯᱚᱨᱤᱥᱛᱷᱤᱛᱤ ᱤᱫᱤ ᱛᱮ ᱚᱞᱚᱜ ᱯᱟᱲᱦᱟᱣ ᱚᱱᱠᱟ ᱢᱟᱲᱟᱝ ᱥᱮᱫ ᱵᱟᱝ ᱞᱟᱦᱟ ᱤᱫᱤ ᱦᱩᱭ ᱫᱟᱲᱮᱭᱟᱜ ᱛᱮ ᱱᱟᱦᱟᱜ ᱵᱚᱞ ᱮᱱᱮᱡ ᱨᱮ ᱟᱨᱦᱚᱸ ᱡᱟᱹᱥᱛᱤ ᱤᱱᱴᱟᱨᱮᱥᱴ ᱞᱤᱧ ᱮᱢ ᱠᱮᱫ ᱛᱮ ᱱᱟᱦᱟᱜ ᱱᱚᱜᱼᱚᱭ ᱱᱟᱦᱟᱜ ᱫᱤᱥᱚᱢ ᱦᱚᱲ ᱥᱟᱢᱱᱟ ᱨᱮ ᱟᱯᱮ ᱠᱚ ᱪᱤᱱᱦᱟᱹᱯ ᱩᱯᱨᱩᱢ ᱱᱟᱦᱟᱜ ᱯᱮ ᱵᱟᱲᱟᱭ ᱠᱮᱜᱼᱟ᱾ ᱟᱨ ᱜᱚᱢᱠᱮ, ᱱᱚᱣᱟ ᱵᱟᱲᱟᱭ ᱥᱟᱱᱟ ᱵᱚᱱᱟ, ᱟᱹᱵᱤᱱᱟᱜ ᱡᱟᱦᱟᱸ ᱛᱤᱱ ᱦᱩᱰᱤᱧ ᱩᱢᱮᱨ ᱠᱷᱚᱱ ᱱᱤᱛᱚᱝ ᱫᱷᱟᱹᱨᱤᱡ ᱡᱟᱦᱟᱸ ᱛᱤᱱᱟᱹᱜ ᱡᱷᱟᱹᱞ ᱵᱤᱱ ᱦᱮᱡ ᱮᱱᱟ, ᱛᱟᱲᱟᱢ ᱟᱹᱜᱩ ᱠᱮᱜᱼᱟ ᱵᱤᱱ, ᱪᱮᱫ ᱞᱮᱠᱟᱱᱟᱜ ᱚᱱᱠᱟᱱᱟᱜ, ᱟᱨ ᱪᱮᱫ ᱚᱱᱠᱟᱱᱟᱜ ᱥᱩᱠ ᱵᱤᱱ ᱧᱟᱢ ᱟᱠᱟᱫᱼᱟ, ᱪᱮᱫ ᱚᱱᱠᱟᱱᱟᱜ ᱨᱟᱹᱥᱠᱟᱹ ᱵᱤᱱ ᱧᱟᱢ ᱟᱠᱟᱫᱼᱟ, ᱡᱟᱦᱟᱸᱛᱮ ᱟᱹᱵᱤᱱ ᱱᱤᱛ ᱫᱷᱟᱹᱨᱤᱡ ᱦᱚᱸ ᱵᱟᱝ ᱵᱤᱱ ᱦᱤᱲᱤᱧ ᱫᱟᱲᱮᱭᱟᱜᱼᱟ? ᱞᱮᱴᱠᱟ ᱠᱷᱚᱱᱟᱜ ᱢᱟ ᱱᱟᱦᱟᱜ, ᱢᱟᱱᱮ ᱱᱤᱛ ᱫᱷᱟᱹᱨᱤᱡ ᱟᱹᱵᱤᱱᱟᱜ ᱢᱚᱱ, ᱟᱹᱵᱤᱱᱟᱜ ᱞᱟᱭᱤᱯᱷ ᱨᱮ ᱚᱱᱠᱟᱱᱟᱜ ᱨᱟᱹᱥᱠᱟᱹ ᱦᱮᱡ ᱟᱠᱟᱱᱟ ᱪᱮ ᱵᱟᱝᱟ, ᱡᱟᱦᱟᱸ ᱠᱤ ᱟᱹᱵᱤᱱ ᱛᱤᱥ ᱦᱚᱸ ᱵᱟᱝ ᱵᱤᱱ ᱦᱤᱲᱤᱧ ᱫᱟᱲᱮᱭᱟᱜᱼᱟ? ᱴᱟᱨᱱᱤᱝ ᱯᱚᱭᱮᱱᱴ ᱡᱟᱦᱟᱸ ᱵᱚᱱ ᱢᱮᱱᱟ᱾ ᱨᱟᱹᱥᱠᱟᱹ ᱢᱟ ᱚᱱᱠᱟ ᱢᱟ ᱠᱩᱠᱢᱩ ᱢᱟ ᱟᱹᱰᱤ ᱰᱷᱮᱨ ᱜᱮ ᱛᱟᱦᱮᱱ ᱠᱟᱱᱟ, ᱚᱱᱠᱟ ᱢᱮᱱᱠᱷᱟᱱ ᱢᱟ ᱱᱤᱛᱚᱜ ᱫᱷᱟᱹᱵᱤᱡ ᱛᱮᱦᱚᱸ ᱡᱟᱦᱟᱸ ᱟᱥᱟ ᱠᱩᱠᱢᱩ ᱩᱱᱟᱹᱜ ᱢᱟ ᱚᱱᱠᱟ ᱵᱟᱝ ᱯᱩᱨᱩᱱ ᱟᱠᱟᱱᱟ᱾ ᱛᱚ ᱮᱱᱨᱮᱦᱚᱸ ᱠᱩᱨᱩᱢᱩᱴᱩ ᱪᱷᱩᱴᱟᱹᱣ ᱨᱮᱢᱟ ᱢᱮᱱᱟᱜ ᱵᱚᱱ ᱜᱮᱭᱟ᱾ ᱛᱚ ᱢᱤᱫ ᱫᱤᱱ ᱵᱟᱝ ᱢᱤᱫ ᱫᱤᱱ ᱯᱟᱞᱮᱫ ᱡᱟᱦᱟᱸ ᱟᱥᱟ ᱠᱩᱠᱢᱩ ᱯᱩᱨᱩᱱᱚᱜ ᱜᱮᱭᱟ ᱢᱮᱱᱛᱮ ᱟᱥᱟ ᱵᱚ ᱫᱚᱦᱚ ᱟᱠᱟᱫᱼᱟ᱾ ᱟᱫᱚ ᱧᱮᱞᱟᱵᱚ ᱛᱤᱥ ᱟᱥᱟ ᱠᱩᱠᱢᱩ ᱦᱚᱸ ᱯᱩᱨᱩᱱᱚᱜ ᱠᱟᱱᱟ᱾ ᱟᱨ ᱚᱱᱠᱟ ᱢᱟ ᱪᱷᱩᱴᱟᱹᱣ ᱢᱟ ᱱᱟᱦᱟᱜ ᱪᱷᱩᱴᱟᱹᱣ ᱦᱩᱭ ᱟᱠᱟᱱ ᱜᱮᱭᱟ᱾ ᱟᱨ ᱱᱚᱜᱼᱚᱭ ᱱᱚᱝᱠᱟ ᱵᱚᱞ ᱮᱱᱮᱡ ᱢᱟᱱᱮ ᱪᱮᱫ ᱞᱮᱠᱟ ᱚᱞᱚᱜ ᱯᱟᱲᱦᱟᱣ ᱨᱮ ᱚᱱᱠᱟ ᱤᱭᱟᱹ ᱮᱱᱠᱷᱟᱱ ᱵᱚᱞ ᱮᱱᱮᱡ ᱠᱚᱛᱮ ᱜᱮ ᱱᱟᱦᱟᱜ ᱡᱟᱦᱟᱸ ᱤᱱᱟᱹ ᱠᱚᱛᱮ ᱜᱮ ᱨᱟᱹᱥᱠᱟᱹ ᱵᱩᱡᱷᱟᱹᱜᱼᱟ, ᱡᱟᱦᱟᱸ ᱛᱤᱱᱟᱹᱜ ᱫᱩᱠ ᱠᱟᱹᱦᱤᱥ ᱨᱮ ᱛᱟᱦᱮᱸ ᱠᱚᱜ ᱨᱮᱦᱚᱸ ᱵᱚᱞ ᱮᱱᱮᱡ ᱠᱚᱛᱮ ᱜᱮ ᱱᱟᱦᱟᱜ ᱢᱟᱱᱮ ᱵᱷᱟᱹᱜᱤ ᱚᱰᱤᱭᱮᱱᱥ ᱠᱚᱣᱟᱜ ᱥᱟᱯᱳᱨᱴ ᱛᱮ ᱢᱤᱫᱴᱟᱝ ᱨᱟᱹᱥᱠᱟᱹ ᱦᱚᱸ ᱢᱟᱱᱮ ᱦᱳᱭ, ᱢᱟᱱᱟᱣ ᱠᱟᱹᱱᱟᱹᱧ, ᱟᱞᱮ ᱨᱮᱸᱜᱮᱡ ᱱᱟᱪᱟᱨ ᱜᱮᱭᱟᱞᱮ, ᱛᱚ ᱱᱤᱛᱚᱜ ᱯᱟᱵᱽᱞᱤᱠ ᱠᱚᱣᱟᱜ ᱥᱟᱯᱳᱨᱴ ᱫᱩᱞᱟᱹᱲ ᱪᱟᱞ ᱤᱫᱤ ᱛᱮ ᱢᱟᱱᱮ ᱤᱧ ᱠᱤᱥᱟᱹᱬ ᱜᱤᱧ ᱵᱩᱡᱷᱟᱹᱣᱮᱫᱼᱟ᱾ ᱠᱤᱥᱟᱹᱬ ᱜᱤᱧ ᱵᱩᱡᱷᱟᱹᱣᱮᱫᱼᱟ᱾ ᱦᱳᱭ᱾ ᱢᱟᱹᱱᱢᱤ ᱡᱤᱵᱚᱱ ᱨᱮ ᱥᱟᱱᱟᱢ ᱦᱚᱲᱟᱜ ᱫᱩᱠ ᱢᱟ ᱛᱟᱦᱮᱱ ᱜᱮᱭᱟ, ᱟᱹᱵᱤᱱᱟᱜ ᱫᱩᱠ ᱚᱱᱠᱟᱱᱟᱜ ᱪᱮᱫ ᱢᱮᱱᱟᱜ ᱟᱠᱟᱫᱟ ᱡᱮ ᱟᱹᱵᱤᱱ ᱦᱩᱰᱤᱧ ᱱᱤᱛᱚᱜ ᱫᱷᱟᱹᱨᱤᱡ ᱛᱮ ᱢᱟᱱᱮ ᱚᱱᱠᱟᱱᱟᱜ ᱫᱩᱠ ᱵᱤᱱ ᱧᱮᱞ ᱟᱠᱟᱫᱟ ᱡᱟᱦᱟᱸ ᱫᱚ ᱚᱱᱟ ᱛᱤᱥ ᱦᱚᱸ ᱵᱟᱝ ᱦᱤᱲᱤᱧ ᱜᱟᱱᱚᱜᱼᱟ ᱡᱮ ᱱᱚᱣᱟ ᱡᱤᱱᱤᱥ ᱫᱚ ᱡᱟᱦᱟᱸ ᱛᱤᱥ ᱜᱮ ᱩᱭᱦᱟᱹᱨ ᱦᱤᱡᱩᱜᱼᱟ, ᱚᱱᱠᱟᱱᱟᱜ ᱟᱹᱵᱤᱱᱟᱜ ᱞᱟᱭᱤᱯᱷ ᱨᱮ ᱪᱮᱫ ᱜᱷᱚᱴᱟᱣ? ᱫᱩᱠ ᱢᱟ ᱚᱱᱠᱟ ᱢᱟ ᱪᱮᱫ ᱞᱮᱠᱟᱧ ᱢᱮᱱᱟ, ᱦᱳᱭ ᱢᱟᱱᱮ, ᱦᱳᱭ ᱚᱱᱠᱟ ᱟᱥᱟ ᱠᱩᱠᱢᱩ ᱢᱟ ᱛᱟᱦᱮᱸ ᱞᱮᱱ ᱜᱮᱭᱟ, ᱟᱫᱚ ᱚᱱᱟ ᱪᱮᱫ ᱢᱟ ᱚᱠᱚᱭ ᱢᱮᱱ ᱠᱮᱫ ᱞᱮᱠᱟ, ᱢᱚᱱ ᱨᱮᱱᱟᱜ ᱠᱟᱛᱷᱟ ᱢᱚᱱᱮ ᱨᱮᱜᱮ ᱢᱮᱱᱟᱜᱼᱟ, ᱟᱨ ᱥᱚᱫᱚᱨ ᱦᱚᱸ ᱵᱟᱭ ᱜᱟᱱᱚᱜ ᱠᱟᱱᱟ᱾ ᱡᱚᱠᱷᱚᱱ ᱟᱥᱟ ᱠᱩᱠᱢᱩ ᱯᱩᱨᱩᱱᱚᱜ ᱜᱮᱭᱟ ᱵᱷᱚᱵᱤᱥᱥᱚᱛ ᱨᱮ ᱞᱟᱹᱭ ᱦᱩᱭᱩᱜ ᱜᱮᱭᱟ᱾ ᱞᱟᱹᱭ ᱦᱩᱭᱩᱜ ᱜᱮᱭᱟ᱾ ᱮᱱᱠᱷᱟᱱ ᱱᱤᱛᱚᱜ ᱫᱷᱟᱹᱨᱤᱡ ᱛᱮ ᱡᱟᱦᱟᱸ ᱛᱤᱱᱟᱹᱜ ᱜᱮ ᱢᱮᱪ ᱠᱚᱵᱤᱱ ᱮᱱᱮᱡ ᱠᱮᱜᱼᱟ, ᱵᱟᱝᱠᱷᱟᱱ ᱡᱟᱦᱟᱸ ᱛᱤᱱᱟᱹᱜ ᱜᱮ ᱱᱤᱛᱚᱜ ᱦᱚᱲ ᱠᱚ ᱴᱷᱤᱠᱟᱹ ᱟᱠᱟᱫ ᱵᱤᱱᱟ, ᱮᱱᱠᱷᱟᱱ ᱯᱩᱭᱞᱩ ᱟᱹᱵᱤᱱ ᱚᱠᱟ ᱜᱨᱟᱣᱩᱱᱰ ᱨᱮᱵᱤᱱ ᱮᱱᱮᱡ ᱠᱮᱫ ᱛᱮ ᱟᱹᱵᱤᱱ ᱦᱚᱲ ᱠᱚ ᱴᱷᱤᱠᱟᱹ ᱠᱮᱫ ᱵᱤᱱᱟ? ᱯᱩᱭᱞᱩ ᱚᱠᱟ ᱞᱮᱠᱟ ᱨᱮᱵᱤᱱ ᱨᱟᱠᱟᱵ ᱞᱮᱱᱟ? ᱢᱟᱱᱮ ᱯᱷᱩᱴᱵᱚᱞ ᱮᱱᱮᱡ ᱨᱮᱱᱟᱜ ᱡᱟᱦᱟᱸ ᱠᱷᱮᱞ ᱠᱩᱫ ᱨᱮ? ᱯᱷᱩᱴᱵᱚᱞ ᱮᱱᱮᱡ ᱫᱚ ᱱᱟᱦᱟᱜ ᱟᱹᱞᱤᱧ ᱫᱚ ᱞᱮᱴᱠᱟ ᱠᱷᱚᱱᱟᱜ ᱜᱮ ᱚᱱᱠᱟ ᱜᱮ ᱱᱟᱦᱟᱜ ᱜᱮᱸᱫᱽᱨᱟ ᱵᱚᱞ᱾ ᱜᱮᱸᱫᱽᱨᱟ ᱵᱚᱞ ᱵᱟᱝ, ᱯᱩᱭᱞᱩ ᱚᱠᱟ ᱨᱮᱵᱤᱱ ᱮᱱᱮᱡ ᱠᱮᱫ ᱛᱮ ᱱᱟᱦᱟᱜ ᱡᱟᱥᱴ ᱟᱹᱵᱤᱱ ᱠᱚ ᱥᱤᱞᱮᱠᱥᱚᱱ ᱠᱮᱫ ᱵᱤᱱᱟ ᱪᱮ ᱠᱚ ᱤᱫᱤ ᱠᱮᱫ ᱵᱤᱱᱟ ᱚᱸᱰᱮ ᱠᱷᱚᱱ? ᱚᱠᱟ ᱨᱮᱱᱟᱜ ᱯᱷᱟᱥᱴ ᱚᱱᱟ ᱚᱯᱚᱨᱪᱩᱱᱤᱴᱤ ᱚᱠᱟ ᱠᱷᱚᱱ ᱵᱤᱱ ᱧᱟᱢ ᱠᱮᱫᱟ? ᱚᱱᱠᱟ ᱫᱚ ᱱᱟᱦᱟᱜ, ᱚᱱᱠᱟ ᱢᱟ ᱟᱹᱰᱤ ᱰᱷᱮᱨ ᱢᱚᱭᱫᱟᱱ ᱯᱷᱤᱞᱰ ᱨᱮᱞᱤᱧ ᱮᱱᱮᱡ ᱟᱠᱟᱫ ᱜᱮᱭᱟ ᱞᱮᱴᱠᱟ ᱠᱷᱚᱱᱟᱜ, ᱢᱟᱱᱮ ᱟᱫᱚ ᱚᱱᱠᱟ ᱫᱚ ᱱᱟᱦᱟᱜ ᱪᱮᱫ ᱞᱮᱠᱟᱧ ᱞᱟᱹᱭᱟ? ᱥᱮᱬᱟ ᱥᱮᱬᱟ ᱜᱮᱢ ᱨᱮ ᱫᱟᱣ ᱧᱟᱢ ᱞᱟᱹᱜᱤᱫ ᱛᱮ ᱚᱱᱟ ᱢᱟᱲᱟᱝ ᱨᱮ ᱡᱟᱦᱟᱸ ᱵᱤᱱ ᱮᱱᱮᱡ ᱟᱠᱟᱫ, ᱛᱚᱵᱮ ᱛᱚ ᱟᱹᱵᱤᱱ ᱠᱚ ᱠᱩᱥᱤᱭᱟᱜ ᱵᱤᱱᱟ, ᱮᱱᱠᱷᱟᱱ ᱱᱩᱭ ᱵᱷᱟᱹᱜᱤ ᱯᱞᱮᱭᱟᱨ ᱠᱟᱱᱟ ᱢᱮᱱᱛᱮ ᱠᱚ ᱤᱫᱤ ᱠᱟᱜ ᱵᱤᱱᱟ᱾ ᱚᱠᱟ ᱜᱨᱟᱣᱩᱱᱰ ᱛᱟᱦᱮᱸ ᱠᱟᱱᱟ ᱚᱱᱟ ᱫᱚ? ᱚᱱᱠᱟ ᱫᱚ, ᱚᱱᱠᱟ ᱜᱨᱟᱣᱩᱱᱰ ᱧᱩᱛᱩᱢ ᱢᱟ ᱵᱟᱹᱧ ᱩᱭᱦᱟᱹᱨ ᱫᱟᱲᱮᱭᱟᱜ ᱠᱟᱱᱟ, ᱪᱮ ᱚᱱᱟᱛᱮ ᱤᱧ ᱢᱮᱱᱥᱚᱱ ᱵᱟᱹᱧ ᱫᱟᱲᱮᱭᱟᱜ ᱠᱟᱱᱟ᱾ ᱟᱪᱪᱷᱟ, ᱟᱪᱪᱷᱟ, ᱴᱷᱤᱠ, ᱴᱷᱤᱠ᱾ ᱚᱠᱟ ᱥᱟᱞ ᱨᱮ? ᱢᱟᱱᱮ ᱚᱱᱟ ᱢᱟ ᱱᱟᱦᱟᱜ ᱡᱟᱦᱟᱸ ᱱᱟᱣᱟ ᱱᱟᱣᱟ ᱱᱟᱦᱟᱜ ᱤᱧ ᱪᱮᱫ ᱢᱟᱱᱮ ᱪᱮᱫ ᱞᱮᱠᱟ ᱦᱟᱭᱞᱟᱭᱤᱴ ᱜᱚᱫᱚᱜ ᱠᱟᱱᱟ᱾ ᱦᱟᱭᱞᱟᱭᱤᱴ᱾ ᱦᱳᱭ, ᱚᱱᱠᱟ ᱫᱚ ᱱᱟᱦᱟᱜ ᱡᱷᱟᱹᱨᱤ ᱴᱟᱺᱰᱤ ᱦᱚᱸ᱾ ᱡᱷᱟᱹᱨᱤ ᱴᱟᱺᱰᱤ᱾ ᱡᱷᱟᱹᱨᱤ ᱴᱟᱺᱰᱤ, ᱤᱱᱟᱹ ᱯᱚᱨᱮ ᱡᱟᱣᱨᱤ ᱯᱩᱥᱤ, ᱟᱨ ᱟᱞᱮ ᱥᱮᱫ ᱠᱚᱨᱮ ᱦᱚᱸ ᱟᱹᱰᱤ ᱰᱷᱮᱨ ᱟᱹᱛᱩ, ᱟᱨ ᱩᱱ ᱡᱚᱠᱷᱟᱜ ᱫᱚ ᱱᱟᱦᱟᱜ ᱢᱟᱱᱮ ᱱᱟᱣᱟ ᱱᱟᱣᱟ ᱵᱤᱱ ᱩᱛᱨᱟᱹᱜ ᱠᱟᱱᱟ, ᱱᱟᱣᱟ ᱱᱟᱣᱟ ᱦᱚᱲ ᱠᱚ ᱴᱷᱤᱠ ᱤᱱᱟᱹ ᱯᱚᱨᱮ ᱟᱞᱮ ᱟᱹᱛᱩ ᱠᱚᱨᱮ ᱦᱚᱸ ᱚᱱᱠᱟ ᱜᱮ ᱢᱟᱱᱮ ᱮᱱᱮᱡ ᱮᱱᱮᱡ ᱛᱮᱵᱚᱱ ᱮᱱᱮᱡ ᱮᱱᱮᱡ ᱛᱮᱜᱮ ᱱᱟᱦᱟᱜ ᱜᱚᱴᱟ ᱤᱭᱟᱹ ᱦᱩᱭᱱᱟ᱾ ᱟᱨ ᱱᱤᱛ ᱫᱷᱟᱹᱨᱤᱡ ᱛᱮ ᱥᱮᱬᱟ ᱢᱮᱪ ᱛᱤᱱᱟᱹᱜ ᱵᱤᱱ ᱮᱱᱮᱡ ᱟᱠᱟᱫᱼᱟ? ᱛᱤᱱᱟᱹᱜ ᱥᱮᱬᱟ ᱫᱷᱟᱹᱨᱤᱡ ᱵᱤᱱ, ᱛᱤᱱᱟᱹᱜ ᱴᱟᱠᱟ ᱨᱮᱱᱟᱜ ᱜᱮᱢ ᱫᱷᱟᱹᱨᱤᱡ ᱵᱤᱱ ᱮᱱᱮᱡ ᱟᱠᱟᱫᱼᱟ? ᱦᱟᱭᱮᱥᱴ᱾ ᱦᱟᱭᱮᱥᱴ ᱫᱚ ᱱᱟᱦᱟᱜ ᱚᱱᱠᱟ ᱫᱚ ᱛᱤᱱᱟᱹᱜ ᱢᱟᱱᱮ 5 ᱞᱚᱠᱷᱚ, 6 ᱞᱚᱠᱷᱚ᱾ 5 ᱞᱚᱠᱷᱚ ᱫᱷᱟᱹᱵᱤᱡ ᱜᱮᱢ ᱞᱤᱧ ᱮᱱᱮᱡ ᱟᱠᱟᱫᱼᱟ᱾ ᱦᱳᱭ, ᱦᱳᱭ, ᱦᱳᱭ᱾ ᱮᱱᱠᱷᱟᱱ ᱦᱳᱭ, 5 ᱞᱚᱠᱷᱚ ᱜᱮ, ᱩᱱᱟᱹᱜ ᱟᱹᱞᱤᱧ ᱵᱮᱥ ᱴᱷᱤᱠ ᱵᱟᱹᱞᱤᱧ ᱦᱳᱭ, ᱦᱳᱭ, ᱟᱪᱪᱷᱟ᱾ ᱦᱳᱭ, 4 ᱞᱚᱠᱷᱚ ᱵᱟᱠᱷᱟᱱ 5 ᱞᱚᱠᱷᱚ, ᱩᱱᱟᱹᱜ ᱵᱟᱹᱞᱤᱧ ᱩᱭᱦᱟᱹᱨ ᱴᱷᱤᱠ ᱡᱟᱦᱟᱸ ᱛᱤᱱᱟᱹᱜ ᱜᱮ ᱜᱮᱢ ᱠᱚ ᱢᱮᱱᱟᱜᱼᱟ, ᱵᱷᱟᱹᱜᱤ ᱵᱷᱟᱹᱜᱤ ᱥᱮᱬᱟ ᱜᱮᱢ ᱡᱟᱦᱟᱸ ᱥᱟᱸᱜᱮ ᱦᱚᱲ ᱠᱚ ᱧᱮᱞ᱾ ᱦᱳᱭ, ᱦᱳᱭ᱾ ᱟᱨ ᱜᱚᱢᱠᱮ, ᱱᱚᱜᱼᱚᱭ ᱡᱮ ᱱᱩᱱ ᱡᱷᱟᱹᱞ ᱴᱩᱨᱱᱟᱢᱮᱱᱴ ᱠᱚᱨᱮ ᱵᱤᱱ ᱦᱮᱡ ᱮᱱᱟ, ᱟᱨ ᱱᱚᱰᱮ ᱢᱤᱫᱴᱟᱝ ᱴᱟᱴᱟ ᱥᱴᱤᱞ ᱦᱚᱸ ᱢᱤᱫᱴᱟᱝ ᱦᱚᱲ ᱠᱚ ᱞᱟᱹᱭᱟ, ᱥᱮ ᱴᱟᱴᱟ ᱢᱳᱴᱚᱨᱥ ᱨᱮᱦᱚᱸ ᱢᱤᱫᱴᱟᱝ ᱟᱹᱵᱤᱱ ᱵᱷᱟᱹᱜᱤ ᱯᱟᱨᱯᱷᱚᱨᱢᱮᱱᱥ ᱵᱤᱱ ᱫᱮᱠᱷᱟᱣ ᱟᱠᱟᱫᱼᱟ᱾ ᱟᱨ ᱡᱟᱦᱟᱸ ᱞᱮᱠᱟ ᱚᱱᱟ ᱥᱮᱬᱟ ᱥᱮᱬᱟ ᱜᱮᱢ ᱠᱚᱨᱮ ᱦᱚᱸ ᱩᱱᱤᱭᱟᱜ ᱪᱮᱫ ᱞᱮᱠᱟ ᱞᱤᱜᱽ ᱢᱮᱪ ᱠᱚᱨᱮ ᱪᱮᱫ ᱞᱮᱠᱟ ᱵᱤᱱ ᱮᱱᱮᱡᱼᱟ, ᱪᱮᱫ ᱞᱮᱠᱟ ᱚᱱᱟ ᱫᱚ ᱪᱮᱫ ᱞᱮᱠᱟ ᱠᱚ ᱥᱤᱞᱮᱠᱥᱚᱱᱚᱜᱼᱟ? ᱚᱱᱟ ᱠᱚᱨᱮ ᱫᱚ ᱥᱤᱞᱮᱠᱥᱚᱱ ᱫᱚ ᱢᱟᱱᱮ ᱱᱚᱜᱼᱚ ᱱᱚᱝᱠᱟ ᱞᱳᱠᱟᱞ ᱴᱩᱨᱱᱟᱢᱮᱱᱴ ᱠᱷᱚᱱᱟᱜ ᱜᱮ ᱟᱹᱞᱤᱧ ᱫᱚ ᱪᱤᱱᱦᱟᱹᱯ ᱩᱯᱨᱩᱢ ᱫᱚᱞᱤᱧ ᱵᱮᱱᱟᱣ ᱠᱮᱜᱼᱟ ᱱᱟᱦᱟᱜ᱾ ᱟᱪᱪᱷᱟ᱾ ᱟᱨ ᱚᱱᱟ ᱠᱚᱨᱮ ᱦᱚᱸ ᱱᱩᱠᱩ ᱨᱩᱯᱟ ᱯᱩᱨᱛᱤ ᱠᱚ ᱟᱹᱰᱤ ᱧᱩᱛᱩᱢᱟᱱ ᱠᱷᱮᱞᱟᱲᱤ ᱠᱚ ᱛᱟᱦᱮᱸ ᱞᱮᱱᱟ ᱪᱮ, ᱨᱩᱯᱟ ᱯᱩᱨᱛᱤ᱾ ᱟᱨ ᱩᱱᱠᱩᱣᱟᱜ ᱤᱫᱤ ᱠᱚᱛᱮ ᱜᱮ ᱱᱟᱦᱟᱜ ᱢᱟᱱᱮ ᱴᱟᱴᱟ ᱢᱳᱴᱚᱨᱥ ᱴᱤᱢ ᱨᱮᱫᱚ ᱟᱹᱞᱤᱧ ᱫᱚᱞᱤᱧ ᱥᱮᱞᱮᱫ ᱟᱠᱟᱱᱟ᱾ ᱞᱳᱠᱟᱞ ᱠᱚᱨᱮ ᱜᱮ ᱴᱩᱨᱱᱟᱢᱮᱱᱴ ᱠᱚᱨᱮ ᱟᱹᱰᱤ ᱵᱮᱥ ᱞᱤᱧ ᱠᱷᱮᱞ ᱤᱫᱤ ᱠᱮᱜᱼᱟ᱾ ᱤᱱᱟᱹ ᱯᱚᱨᱮ ᱦᱚᱲᱟᱜ ᱢᱮᱫ ᱱᱚᱡᱚᱨ ᱨᱮᱞᱤᱧ ᱯᱟᱲᱟᱣ ᱮᱱ ᱛᱟᱦᱮᱱᱟ, ᱩᱱᱠᱩᱣᱟᱜ ᱢᱮᱫ ᱱᱚᱡᱚᱨ ᱠᱚᱨᱮ ᱞᱤᱧ ᱯᱟᱲᱟᱣ ᱤᱫᱤᱭᱮᱱ ᱛᱟᱦᱮᱱᱟ᱾ ᱩᱱᱤ ᱜᱮ ᱨᱩᱯᱟ ᱯᱩᱨᱛᱤ ᱫᱟᱫᱟᱭ ᱯᱷᱳᱱ ᱟᱫᱤᱧᱟ, ᱢᱤᱛᱟᱹᱧ ᱠᱟᱱᱟ ᱱᱚᱝᱠᱟ ᱱᱚᱝᱠᱟ, ᱟᱨ ᱢᱚᱥᱚᱫᱟ ᱠᱚ, ᱦᱳᱭ, ᱩᱱᱠᱩ ᱱᱟᱦᱟᱜ ᱠᱚ ᱯᱷᱳᱱ ᱟᱫᱤᱧ ᱛᱟᱦᱮᱱᱟ, ᱢᱤᱛᱟᱹᱧ ᱠᱟᱱᱟ ᱠᱚ ᱱᱚᱝᱠᱟ ᱱᱚᱝᱠᱟ ᱮᱱᱮᱡ ᱟᱢ ᱪᱮ? ᱟᱫᱚ ᱩᱱᱟᱹᱜ ᱢᱟᱨᱟᱝ ᱴᱤᱢ ᱨᱮ ᱠᱷᱮᱞ ᱞᱟᱹᱜᱤᱫ ᱥᱩᱡᱳᱜᱽ ᱧᱟᱢᱚᱜ ᱠᱟᱱᱟ, ᱮᱱᱠᱷᱟᱱ ᱢᱮᱱᱟ ᱦᱚᱸ ᱪᱚᱞᱚ ᱠᱷᱮᱞ, ᱠᱷᱮᱞᱟᱹᱧ᱾ ᱚᱸᱰᱮ ᱠᱷᱚᱱᱟᱜ ᱜᱮ ᱱᱟᱦᱟᱜ ᱠᱷᱮᱞ ᱠᱮᱫ ᱛᱟᱦᱮᱱᱟᱹᱧ, ᱠᱤᱪᱷᱩ ᱩᱯᱨᱩᱢ ᱪᱤᱱᱦᱟᱹᱯ ᱯᱚᱨᱤᱪᱚᱭ ᱠᱚ ᱵᱮᱱᱟᱣ ᱮᱱᱟ᱾ ᱱᱤᱛᱚᱜ ᱡᱟᱦᱟᱸ ᱞᱮᱠᱟ ᱥᱟᱱᱟᱢ ᱦᱚᱲ ᱡᱩᱣᱟᱹᱱ ᱯᱤᱲᱦᱤ ᱨᱮ ᱮᱱᱮᱡ ᱨᱤᱱᱤᱡ ᱢᱤᱫᱴᱟᱝ ᱟᱭᱠᱚᱱ ᱵᱤᱱ ᱵᱮᱱᱟᱣ ᱟᱠᱟᱱᱟ, ᱪᱮᱫ ᱞᱮᱠᱟ ᱠᱩᱥᱤ ᱵᱤᱱ ᱵᱩᱡᱷᱟᱹᱣᱟ? ᱠᱩᱥᱤ ᱢᱟ ᱟᱹᱰᱤ ᱨᱟᱹᱥᱠᱟᱹ ᱜᱮᱞᱤᱧ ᱵᱩᱡᱷᱟᱹᱣᱟ, ᱟᱨ ᱩᱱᱟᱹᱜ ᱦᱚᱲ ᱫᱩᱞᱟᱹᱲ ᱠᱚ ᱮᱢ ᱪᱟᱞ ᱟᱹᱞᱤᱧ ᱠᱟᱱᱟ, ᱟᱨ ᱱᱚᱝᱠᱟ ᱜᱮ ᱟᱨᱦᱚᱸ ᱠᱩᱨᱩᱢᱩᱴᱩ ᱞᱤᱧ ᱪᱷᱩᱴᱟᱹᱣ ᱠᱚᱜ ᱜᱮᱭᱟ ᱡᱟᱦᱟᱸ ᱛᱤᱱ ᱵᱷᱳᱨ ᱫᱟᱲᱮ ᱢᱮᱱᱟᱜᱼᱟ᱾ ᱦᱮᱸ ᱜᱚᱢᱠᱮ, ᱱᱚᱣᱟ ᱠᱟᱛᱷᱟ ᱥᱟᱱᱟᱢ ᱦᱚᱲ ᱠᱚ ᱠᱩᱠᱞᱤ ᱜᱮᱭᱟ ᱪᱮ ᱵᱟᱲᱟᱭ ᱥᱟᱱᱟ ᱠᱚᱣᱟ, ᱛᱮᱦᱮᱧ ᱪᱮᱫ ᱞᱮᱠᱟᱱᱟᱜ ᱠᱩᱨᱩᱢᱩᱴᱩ, ᱢᱟᱱᱮ ᱠᱷᱮᱞ ᱨᱮᱦᱚᱸ ᱠᱮᱨᱤᱭᱟᱨ ᱢᱮᱱᱟᱜᱼᱟ ᱢᱮᱱᱛᱮ ᱦᱚᱲ ᱵᱟᱝ ᱵᱤᱞᱤᱵᱚᱜᱼᱟ ᱥᱮ ᱵᱟᱝ ᱠᱚ ᱯᱟᱹᱛᱭᱟᱹᱜ ᱛᱟᱦᱮᱸᱫ᱾ ᱛᱚᱵᱮ ᱱᱚᱣᱟ ᱥᱩᱨ ᱫᱤᱱ ᱠᱷᱚᱱ ᱱᱚᱝᱠᱟᱱᱟᱜ ᱪᱤᱛᱟᱹᱨ ᱟᱭᱢᱟ ᱡᱟᱭᱜᱟ ᱠᱷᱚᱱ ᱜᱮ ᱧᱮᱞᱚᱜᱚᱜ ᱠᱟᱱᱟ᱾ ᱛᱮᱦᱮᱧ ᱥᱟᱱᱟᱢ ᱦᱚᱲ ᱢᱟᱱᱮ ᱥᱮᱬᱟ ᱥᱮᱬᱟ ᱦᱩᱫᱟᱹ ᱨᱮ ᱪᱮ ᱥᱮᱬᱟ ᱥᱮᱬᱟ ᱧᱩᱛᱩᱢᱟᱱ ᱴᱷᱟᱶ ᱠᱚ ᱦᱟᱢᱮᱴ ᱮᱫᱟ᱾ ᱮᱱᱠᱷᱟᱱ ᱱᱚᱣᱟ ᱨᱮ ᱠᱮᱨᱤᱭᱟᱨ ᱪᱮᱫ ᱞᱮᱠᱟ ᱢᱮᱱᱟᱜᱼᱟ? ᱟᱹᱵᱤᱱ ᱪᱮᱫ ᱞᱮᱠᱟ ᱵᱤᱱ ᱢᱚᱱᱮᱭᱟ, ᱱᱚᱣᱟ ᱯᱷᱩᱴᱵᱚᱞ ᱮᱱᱮᱡ ᱫᱚ ᱢᱤᱫᱴᱟᱝ ᱠᱮᱨᱤᱭᱟᱨ ᱦᱤᱥᱟᱹᱵ ᱞᱮᱠᱟᱛᱮ ᱪᱮᱫ ᱞᱮᱠᱟ ᱵᱤᱱ ᱩᱭᱦᱟᱹᱨᱟ? ᱠᱮᱨᱤᱭᱟᱨ ᱢᱮᱱᱟᱜ ᱜᱮᱭᱟ ᱯᱷᱩᱴᱵᱚᱞ ᱠᱷᱮᱞ ᱨᱮᱦᱚᱸ, ᱚᱱᱠᱟᱱ ᱢᱟᱱᱮ ᱫᱚ ᱵᱟᱝ ᱠᱟᱱᱟ ᱡᱮ ᱯᱷᱩᱴᱵᱚᱞ ᱨᱮ ᱠᱮᱨᱤᱭᱟᱨ ᱵᱟᱹᱪᱩᱜᱼᱟ᱾ ᱯᱷᱩᱴᱵᱚᱞ ᱠᱷᱮᱞ ᱨᱮ ᱠᱮᱨᱤᱭᱟᱨ ᱢᱮᱱᱟᱜᱼᱟ᱾ ᱛᱚ ᱚᱱᱠᱟᱱ ᱡᱟᱭᱜᱟ ᱨᱮᱜᱮᱢ ᱠᱷᱮᱞ ᱞᱮᱠᱷᱟᱱ ᱫᱚ ᱢᱟᱱᱮ ᱟᱹᱰᱤ ᱢᱟᱲᱟᱝ ᱥᱮᱫ, ᱞᱟᱦᱟ ᱥᱮᱫ ᱮᱢ ᱥᱮᱱ ᱫᱟᱲᱮᱭᱟᱜᱼᱟ᱾ ᱟᱫᱚ ᱱᱮᱛᱟᱨ ᱢᱟ ᱟᱹᱛᱩ ᱫᱤᱥᱚᱢ ᱠᱚᱨᱮ ᱢᱟ ᱚᱱᱠᱟᱱ ᱜᱤᱫᱽᱨᱟᱹ ᱦᱚᱸ ᱢᱮᱱᱟᱜ ᱠᱚᱜᱮᱭᱟ, ᱵᱮᱥ ᱠᱚ ᱠᱷᱮᱞ ᱠᱟᱱᱟ, ᱢᱟᱲᱟᱝ ᱥᱮᱫ ᱵᱟᱠᱚ ᱥᱮᱱ ᱜᱚᱫ ᱫᱟᱲᱮᱭᱟᱜ ᱠᱟᱱᱟ᱾ ᱟᱫᱚ ᱚᱱᱟ ᱦᱤᱥᱟᱹᱵ ᱠᱩᱨᱩᱢᱩᱴᱩ ᱪᱷᱩᱴᱟᱹᱣ ᱨᱮᱢ ᱛᱟᱦᱮᱱ ᱠᱷᱟᱱ ᱫᱚ ᱡᱚᱛᱚ ᱡᱤᱱᱤᱥ ᱜᱮ ᱥᱚᱢᱵᱷᱚᱵᱚᱜᱼᱟ, ᱚᱱᱠᱟᱱ ᱵᱟᱝ ᱥᱚᱢᱵᱷᱚᱵ ᱡᱤᱱᱤᱥ ᱠᱚ ᱵᱟᱹᱪᱩᱜᱼᱟ᱾ ᱟᱨ ᱱᱮᱛᱟᱨ ᱢᱟ ᱥᱳᱥᱟᱞ ᱢᱤᱰᱤᱭᱟ ᱢᱟᱫᱽᱫᱷᱚᱢ ᱛᱮᱦᱚᱸ ᱟᱹᱰᱤ ᱢᱟᱲᱟᱝ ᱥᱮᱫ ᱞᱚᱜᱚᱱᱮᱢ ᱦᱟᱭᱞᱟᱭᱤᱴ ᱜᱚᱫ ᱫᱟᱲᱮᱭᱟᱜᱼᱟ᱾ ᱛᱚ ᱯᱷᱩᱴᱵᱚᱞ ᱠᱷᱮᱞ ᱦᱚᱸ ᱠᱮᱨᱤᱭᱟᱨ ᱢᱮᱱᱟᱜᱼᱟ ᱟᱨ ᱟᱹᱰᱤ ᱢᱟᱲᱟᱝ ᱥᱮᱫ ᱮᱢ ᱥᱮᱱ ᱫᱟᱲᱮᱭᱟᱜᱼᱟ᱾ ᱟᱨ ᱡᱟᱦᱟᱸ ᱞᱮᱠᱟ ᱟᱹᱛᱩ ᱫᱤᱥᱚᱢ ᱨᱮᱱ ᱦᱚᱲ ᱡᱟᱦᱟᱸ ᱛᱤᱱᱟᱹᱜ ᱜᱮ ᱢᱮᱱᱟᱜ ᱠᱚᱣᱟ, ᱜᱤᱫᱟᱹᱨ ᱯᱤᱫᱟᱹᱨ ᱠᱚ, ᱟᱭᱳ ᱵᱟᱵᱟ ᱠᱚᱠᱚ ᱢᱮᱛᱟ ᱠᱚᱣᱟ, ᱟᱨ ᱥᱟᱹᱫᱷᱩ ᱢᱟᱹᱨᱰᱤ ᱞᱮᱠᱟ ᱠᱷᱮᱞᱟᱲᱤ ᱵᱮᱱᱟᱜ ᱢᱮᱥᱮ᱾ ᱟᱨ ᱮᱱᱠᱷᱟᱱ ᱟᱹᱵᱤᱱ ᱡᱟᱦᱟᱸ ᱠᱷᱮᱞᱟᱲᱤ ᱟᱹᱛᱩ ᱫᱤᱥᱚᱢ ᱦᱚᱲ ᱠᱚ ᱪᱮᱫ ᱞᱮᱠᱟ ᱱᱚᱣᱟ ᱠᱷᱮᱞ ᱠᱚᱨᱮ ᱪᱮᱫ ᱞᱮᱠᱟ ᱯᱩᱭᱥᱟᱹ ᱠᱟᱹᱣᱰᱤ ᱠᱚ ᱧᱟᱢᱚᱜᱼᱟ ᱜᱚᱢᱠᱮ, ᱢᱟᱥᱮ ᱠᱟᱹᱴᱤᱡ ᱞᱟᱹᱭ ᱧᱚᱜ ᱢᱮ᱾ ᱦᱳᱭ, ᱱᱤᱛᱚᱜ ᱫᱚ ᱢᱮᱱ ᱞᱮᱠᱷᱟᱱ ᱫᱚ ᱪᱮᱫ ᱞᱮᱠᱟ ᱠᱟᱢᱟᱣ ᱢᱮᱱᱟᱜᱼᱟ ᱢᱤᱫ ᱪᱟᱸᱫᱳ ᱨᱮ, ᱪᱮᱫ ᱞᱮᱠᱟᱢ ᱠᱟᱢᱟᱣᱟ? ᱢᱟᱱᱟ ᱨᱮᱫᱚ, ᱪᱮᱫᱟᱜ ᱥᱮ ᱟᱯᱷᱨᱤᱠᱟ ᱢᱚᱦᱟᱫᱮᱥ ᱠᱷᱚᱱᱟᱜ ᱩᱱᱠᱩ ᱱᱤᱜᱽᱨᱳ ᱯᱞᱮᱭᱟᱨ ᱠᱚ ᱦᱮᱡ ᱠᱟᱛᱮᱫ ᱟᱵᱚ ᱱᱚᱣᱟ ᱞᱳᱠᱟᱞ ᱨᱮ ᱮᱱᱮᱡ ᱠᱟᱛᱮᱫ, ᱦᱳᱭ, ᱤᱱᱰᱤᱭᱟ ᱦᱮᱡ ᱠᱟᱛᱮ ᱱᱟᱜ ᱞᱳᱠᱟᱞ ᱠᱚᱨᱮ ᱦᱚᱸ ᱵᱚᱦᱩᱛ ᱮᱱᱮᱡ ᱠᱟᱛᱮ ᱵᱚᱦᱩᱛ ᱯᱩᱭᱥᱟᱹ ᱠᱚ ᱠᱟᱢᱟᱣᱮᱫᱼᱟ᱾ ᱪᱮᱫᱟᱜ ᱥᱮ ᱯᱷᱩᱴᱵᱚᱞ ᱨᱮ ᱡᱩᱫᱤᱢ ᱮᱱᱮᱡᱼᱟ, ᱵᱮᱥᱮᱢ ᱠᱷᱮᱞ ᱠᱷᱟᱱ ᱫᱚ ᱯᱩᱭᱥᱟᱹ ᱫᱚ ᱵᱚᱦᱩᱛ ᱜᱮ ᱢᱮᱱᱟᱜᱼᱟ᱾ ᱵᱚᱦᱩᱛ ᱜᱮ᱾ ᱟᱨ ᱵᱚᱦᱩᱛ ᱜᱮ ᱢᱮᱱᱟᱜᱼᱟ, ᱵᱚᱦᱩᱛ ᱜᱮᱢ ᱠᱟᱢᱟᱣ ᱫᱟᱲᱮᱭᱟᱜᱼᱟ, ᱢᱟᱱᱮ ᱥᱚᱢᱚᱭ ᱫᱟᱲᱮ ᱛᱟᱦᱮᱱ ᱵᱷᱳᱨ ᱫᱚ᱾ ᱦᱳᱭ᱾ ᱟᱨ ᱜᱚᱢᱠᱮ, ᱡᱟᱦᱟᱸ ᱞᱮᱠᱟ ᱭᱩᱛᱷ ᱟᱭᱠᱚᱱ ᱠᱟᱱᱟ ᱵᱤᱱ, ᱟᱹᱵᱤᱱᱟᱜ ᱠᱷᱮᱞ ᱧᱮᱞᱛᱮ ᱥᱟᱱᱟᱢ ᱦᱚᱲ ᱠᱚ ᱯᱨᱳᱛᱥᱟᱦᱤᱛᱚᱜᱼᱟ, ᱪᱮ ᱥᱟᱱᱟᱢ ᱦᱚᱲ ᱠᱚ ᱨᱟᱹᱥᱠᱟᱹᱜᱼᱟ, ᱪᱚᱞᱚ ᱥᱮᱨᱮᱧ ᱠᱚᱦᱚᱸ ᱢᱤᱫᱴᱟᱝ ᱵᱟᱨᱭᱟ ᱠᱚ ᱧᱮᱞ ᱜᱚᱫᱟ, ᱟᱨ ᱟᱹᱰᱤ ᱟᱹᱛᱩ ᱫᱤᱥᱚᱢ ᱠᱚᱨᱮ ᱦᱚᱸ ᱟᱹᱰᱤ ᱨᱟᱹᱥᱠᱟᱹ ᱠᱚ ᱵᱩᱡᱷᱟᱹᱣᱟ, ᱥᱟᱹᱫᱷᱩ ᱢᱟᱨᱰᱤ ᱞᱮᱠᱟ ᱯᱞᱮᱭᱟᱨ ᱞᱮ᱾ ᱮᱱᱠᱷᱟᱱ ᱛᱮᱦᱮᱧ ᱟᱹᱰᱤ ᱠᱩᱥᱤ ᱦᱚᱸᱠᱚ ᱵᱩᱡᱷᱟᱹᱣᱟ᱾ ᱜᱚᱢᱠᱮ, ᱪᱮᱫ ᱞᱮᱠᱟ ᱥᱚᱢᱟᱡᱽ ᱪᱮᱛᱟᱱ ᱨᱮ ᱟᱹᱵᱤᱱ ᱪᱮᱫ ᱞᱮᱠᱟ ᱵᱤᱱ ᱩᱭᱦᱟᱹᱨᱟ? ᱥᱚᱢᱟᱡᱽ, ᱟᱵᱚᱣᱟᱜ ᱥᱟᱶᱛᱟ ᱪᱮᱫ ᱞᱮᱠᱟ ᱵᱤᱱ ᱧᱮᱞᱟ? ᱟᱵᱚᱣᱟᱜ ᱥᱟᱱᱛᱟᱲ ᱥᱚᱢᱟᱡᱽ ᱢᱟ ᱟᱹᱰᱤ, ᱢᱟᱱᱮ, ᱵᱮᱨᱮᱞ ᱫᱟᱜ ᱞᱮᱠᱟ ᱟᱹᱰᱤ ᱜᱮ ᱱᱤᱨᱚᱲᱟ ᱟᱨ ᱟᱹᱰᱤ ᱵᱮᱥᱟ ᱟᱵᱚ ᱥᱟᱱᱛᱟᱲ ᱥᱚᱢᱟᱡᱽ ᱫᱚ᱾ ᱟᱨ ᱟᱵᱚ ᱥᱟᱱᱛᱟᱲ ᱥᱚᱢᱟᱡᱽ ᱠᱷᱚᱱᱟᱜ ᱢᱟ ᱚᱠᱚᱭ ᱢᱮᱱ ᱠᱮᱫ ᱞᱮᱠᱟ, ᱢᱟᱱᱮ, ᱪᱮᱫ ᱞᱮᱠᱟ ᱯᱞᱮᱭᱟᱨ ᱠᱚ ᱱᱟᱜ, ᱯᱷᱩᱴᱵᱚᱞ ᱯᱞᱮᱭᱟᱨ ᱠᱚ, ᱢᱟᱱᱮ, ᱵᱚᱦᱩᱛ ᱜᱮ ᱢᱮᱱᱟᱜ ᱠᱚᱣᱟ᱾ ᱟᱫᱚ ᱪᱤᱠᱟᱹᱭᱟᱢ, ᱟᱵᱚ ᱢᱟᱱᱮ ᱚᱱᱠᱟᱱ ᱥᱠᱳᱯ ᱵᱟᱝ ᱧᱟᱢ ᱦᱳᱭ, ᱚᱱᱠᱟ ᱵᱟᱵᱚ ᱧᱟᱢ ᱫᱟᱲᱮᱭᱟᱜ ᱠᱟᱱᱛᱮ ᱟᱹᱰᱤ ᱞᱟᱦᱟ ᱥᱮᱫ ᱦᱚᱸ ᱟᱨ ᱢᱮᱱᱫᱚ ᱯᱞᱮᱭᱟᱨ ᱠᱚ ᱩᱛᱱᱟᱹᱣ ᱨᱮᱱᱟᱜ ᱡᱟᱦᱟᱸ ᱯᱞᱟᱴᱯᱷᱚᱨᱢ ᱠᱟᱱᱟ, ᱚᱱᱟ ᱠᱚ ᱢᱮᱱᱟᱜᱼᱟ, ᱡᱟᱦᱟᱸ ᱞᱮᱠᱟ ᱥᱴᱮᱰᱤᱭᱟᱢ ᱠᱚ ᱵᱟᱹᱪᱩᱜᱼᱟ, ᱱᱚᱣᱟ ᱠᱚ ᱥᱮ ᱱᱩᱠᱩ ᱠᱚᱴᱷᱮᱱ ᱴᱷᱤᱠ ᱚᱱᱠᱟ ᱦᱚᱲ ᱥᱟᱞᱟᱜ ᱥᱟᱹᱜᱟᱹᱭ ᱵᱟᱝ ᱛᱟᱦᱮᱱ ᱛᱮ ᱵᱟᱝ ᱠᱚ ᱨᱟᱠᱟᱵ ᱫᱟᱲᱮᱭᱟᱜᱼᱟ? ᱦᱳᱭ, ᱥᱟᱹᱜᱟᱹᱭ ᱦᱚᱸ ᱚᱱᱠᱟᱱ ᱵᱟᱹᱪᱩᱜᱼᱟ᱾ ᱟᱨ ᱢᱟᱱᱮ ᱪᱮᱫ ᱞᱮᱠᱟ, ᱟᱵᱚ ᱦᱩᱱᱟᱹᱝ ᱵᱟᱵᱚᱱ ᱜᱷᱟᱹᱴᱤ, ᱢᱮᱱᱫᱚ ᱟᱵᱚ ᱨᱟᱭᱨᱚᱝᱯᱩᱨ ᱠᱚᱨᱮ ᱦᱩᱱᱟᱹᱝ ᱠᱤᱪᱷᱩ ᱦᱩᱱᱟᱹᱝ ᱟᱨᱦᱚᱸ ᱱᱚᱝᱠᱟ ᱜᱮ ᱥᱯᱳᱨᱴᱥ ᱦᱳᱥᱴᱮᱞ ᱵᱟᱠᱷᱟᱱ ᱡᱟᱦᱟᱱᱟᱜ ᱚᱱᱠᱟᱱ ᱛᱟᱦᱮᱱ, ᱮᱠᱟᱰᱮᱢᱤ ᱠᱚ᱾ ᱮᱠᱟᱰᱮᱢᱤ ᱠᱚ ᱛᱟᱦᱮᱱ ᱠᱷᱟᱱ ᱦᱩᱱᱟᱹᱝ ᱟᱵᱚᱨᱮᱱ ᱱᱚᱣᱟ ᱠᱚ ᱦᱳᱭ, ᱮᱱᱠᱷᱟᱱ ᱫᱚ ᱱᱚᱣᱟ ᱠᱚᱨᱮ ᱦᱚᱸ ᱵᱚᱦᱩᱛ ᱯᱞᱮᱭᱟᱨ ᱢᱮᱱᱟᱜ ᱠᱚᱣᱟ, ᱚᱱᱟ ᱠᱚᱨᱮ ᱦᱚᱸ ᱥᱮᱞᱮᱫ ᱠᱟᱛᱮ ᱚᱱᱠᱟᱱ ᱠᱳᱪ ᱠᱚ ᱛᱟᱦᱮᱸ ᱠᱟᱛᱮ ᱟᱹᱰᱤ ᱢᱟᱲᱟᱝ ᱥᱮᱫ ᱠᱚ ᱥᱮᱱ ᱫᱟᱲᱮᱭᱟᱜᱼᱟ᱾ ᱟᱪᱪᱷᱟ, ᱢᱮᱱᱠᱷᱟᱱ ᱱᱚᱣᱟ ᱢᱤᱫᱴᱟᱝ ᱠᱟᱨᱚᱱ ᱦᱩᱭ ᱫᱟᱲᱮᱭᱟᱜ ᱠᱟᱱᱟ ᱡᱮ ᱢᱚᱭᱩᱨᱵᱷᱚᱸᱡᱽ ᱨᱮ ᱱᱚᱣᱟ ᱵᱟᱹᱱᱩᱜ ᱠᱷᱟᱹᱛᱤᱨ ᱛᱮ, ᱢᱟᱱᱮ, ᱯᱞᱮᱭᱟᱨ ᱠᱚ ᱛᱟᱦᱮᱱ ᱛᱩᱞᱩᱡ ᱵᱟᱝ ᱠᱚ ᱩᱛᱨᱟᱹᱣ, ᱵᱟᱝ ᱠᱚ ᱨᱟᱠᱟᱵ ᱫᱟᱲᱮᱭᱟᱜ ᱠᱟᱱᱟ, ᱵᱟᱝ ᱠᱚ ᱪᱟᱞᱟᱣ ᱫᱟᱲᱮᱭᱟᱜ ᱠᱟᱱᱟ᱾ ᱦᱳᱭ, ᱢᱟᱱᱮ ᱪᱮᱫ ᱞᱮᱠᱟ, ᱦᱳᱭ, ᱚᱱᱠᱟ ᱩᱫᱩᱜ ᱦᱚᱲ ᱦᱚᱸ ᱵᱟᱹᱪᱩᱜ ᱩᱛᱟᱹᱨ ᱠᱚᱣᱟ᱾ ᱟᱨ ᱥᱮ ᱜᱟᱭᱰᱟᱨᱥ ᱦᱚᱸ᱾ ᱟᱨ ᱟᱵᱚ ᱟᱨ ᱜᱚᱢᱠᱮ, ᱛᱮᱦᱮᱧ ᱡᱟᱦᱟᱸ ᱞᱮᱠᱟ ᱟᱭᱠᱚᱱ ᱢᱮᱱᱟᱜ ᱵᱮᱱᱟ, ᱩᱱᱠᱩ ᱡᱩᱫᱤ ᱠᱚ ᱢᱮᱱᱟ, "ᱪᱚᱞᱚ ᱥᱟᱹᱫᱷᱩ ᱫᱟ, ᱪᱮ ᱜᱚᱢᱠᱮ, ᱟᱹᱞᱤᱧ ᱟᱞᱮ ᱠᱟᱹᱴᱤᱡ ᱴᱤᱪ ᱞᱟᱹᱜᱤᱫ ᱥᱮ ᱪᱮᱫ ᱞᱮᱠᱟ?" ᱮᱱᱠᱷᱟᱱ ᱡᱩᱫᱤ ᱠᱚ ᱢᱮᱱᱟ, ᱮᱱᱠᱷᱟᱱ ᱴᱤᱪ ᱠᱚᱣᱟ ᱵᱤᱱ ᱪᱮ ᱵᱟᱝ? ᱦᱳᱭ, ᱢᱟᱱᱮ, ᱟᱹᱞᱤᱧ ᱢᱟ ᱱᱤᱛᱚᱜ ᱢᱟᱞᱤᱧ ᱠᱷᱮᱞᱳᱭᱮᱫ ᱜᱮᱭᱟ, ᱛᱚ ᱡᱩᱫᱤ ᱜᱮ ᱚᱱᱠᱟ ᱠᱚ ᱢᱮᱱᱟ ᱡᱮ ᱵᱟᱝᱟ, ᱡᱮ ᱟᱢᱟᱜ ᱜᱚᱲᱚ ᱥᱚᱯᱚᱦᱚᱫ ᱦᱚᱸ ᱟᱞᱮ ᱠᱚ ᱮᱢ ᱪᱟᱞ ᱧᱚᱜ ᱟᱞᱮ ᱢᱮ, ᱮᱱᱠᱷᱟᱱ ᱫᱚ ᱤᱧ ᱯᱟᱦᱴᱟ ᱥᱮᱫ ᱠᱷᱚᱱᱟᱜ ᱫᱚ ᱱᱤᱦᱟᱹᱛᱤ ᱜᱚᱲᱚ ᱥᱚᱯᱚᱦᱚᱫ ᱯᱩᱨᱟᱹ ᱯᱷᱩᱞ ᱜᱮ ᱛᱟᱦᱮᱸ ᱠᱚᱜᱼᱟ᱾ ᱯᱷᱩᱞ ᱜᱮ ᱛᱟᱦᱮᱸ ᱠᱚᱜᱼᱟ᱾ ᱦᱳᱭ᱾ ᱟᱨ ᱜᱚᱢᱠᱮ, ᱱᱤᱛ ᱫᱷᱟᱹᱨᱤᱡ ᱛᱮ ᱡᱟᱦᱟᱸ ᱞᱮᱠᱟ ᱵᱚᱱ ᱨᱚᱯᱚᱲ ᱜᱚᱫ ᱮᱱᱟ ᱡᱮ ᱟᱹᱵᱤᱱᱟᱜ ᱡᱤᱭᱚᱱ ᱨᱮᱱᱟᱜ ᱠᱟᱛᱷᱟ ᱢᱤᱫ ᱵᱟᱨ, ᱞᱟᱭᱤᱯᱷ ᱨᱮ ᱡᱟᱦᱟᱸ ᱠᱟᱛᱷᱟ ᱵᱤᱱ ᱞᱟᱹᱭᱮᱫ ᱛᱟᱦᱮᱸᱱ ᱡᱮ ᱠᱤᱪᱷᱩ ᱡᱤᱱᱤᱥ ᱚᱱᱠᱟ ᱢᱮᱱᱟᱜᱼᱟ, ᱞᱟᱹᱭ ᱵᱟᱝ ᱜᱟᱱᱚᱜᱚᱜ ᱠᱟᱱᱟ᱾ ᱛᱚᱵᱮ ᱜᱚᱢᱠᱮ, ᱱᱤᱛᱚᱜ ᱫᱷᱟᱹᱨᱤᱡ ᱡᱟᱦᱟᱸ ᱚᱠᱛᱚ ᱨᱮ ᱢᱮᱱᱟᱜ ᱵᱤᱱᱟ, ᱪᱮᱫ ᱞᱮᱠᱟ ᱜᱟᱨᱞᱯᱷᱨᱮᱱᱰ ᱠᱚ ᱢᱮᱱᱟᱜ ᱠᱚᱣᱟ ᱪᱚᱝ? ᱚᱱᱟ ᱠᱚᱢᱟ, ᱜᱟᱨᱞᱯᱷᱨᱮᱱᱰ ᱠᱟᱛᱷᱟ ᱠᱚᱢᱟ ᱟᱹᱰᱤ ᱤᱭᱟᱹ ᱜᱮᱵᱤᱱ ᱠᱩᱞᱤ ᱠᱤᱫᱤᱧᱟ, ᱵᱷᱮᱜᱟᱨ ᱜᱮ᱾ ᱟᱫᱚ ᱚᱱᱟ ᱠᱟᱛᱷᱟ ᱠᱚᱫᱚ ᱟᱹᱞᱤᱧ ᱫᱚ ᱵᱟᱹᱞᱤᱧ ᱩᱭᱦᱟᱹᱨ ᱟᱠᱟᱫᱼᱟ, ᱜᱟᱨᱞᱯᱷᱨᱮᱱᱰ ᱵᱚᱭᱯᱷᱨᱮᱱᱰ ᱠᱟᱛᱷᱟ ᱠᱚᱫᱚ᱾ ᱱᱤᱛᱚᱜ ᱫᱚ ᱢᱟᱱᱮ ᱟᱹᱞᱤᱧ ᱡᱟᱦᱟᱸ ᱠᱩᱨᱩᱢᱩᱴᱩ ᱨᱮ ᱟᱹᱞᱤᱧ ᱞᱤᱧ ᱯᱷᱳᱠᱟᱥ ᱟᱠᱟᱫᱼᱟ, ᱱᱤᱛᱚᱜ ᱚᱱᱟ ᱠᱩᱨᱩᱢᱩᱴᱩ ᱨᱮᱜᱮ ᱢᱮᱱᱟᱜ ᱞᱤᱧᱟ᱾ ᱥᱟᱠᱥᱮᱥ ᱟᱹᱣᱨᱤ ᱧᱟᱢᱚᱜ ᱵᱷᱳᱨ ᱱᱟᱦᱟᱜ ᱠᱩᱨᱩᱢᱩᱴᱩ᱾ ᱦᱳᱭ, ᱟᱨ ᱪᱷᱩᱴᱟᱹᱣ ᱠᱚᱜ ᱜᱮᱭᱟᱞᱤᱧ, ᱟᱨ ᱜᱟᱨᱞᱯᱷᱨᱮᱱᱰ ᱵᱚᱭᱯᱷᱨᱮᱱᱰ ᱤᱭᱟᱹ ᱨᱮᱫᱚ ᱟᱹᱞᱤᱧ ᱵᱟᱹᱪᱩᱜ ᱞᱤᱧᱟ᱾ ᱟᱨ ᱵᱟᱯᱞᱟ ᱜᱮ᱾ ᱵᱟᱝ, ᱥᱟᱱᱟᱢ ᱦᱚᱲ ᱱᱚᱣᱟ ᱵᱟᱲᱟᱭ ᱥᱟᱱᱟ ᱠᱚᱣᱟ ᱛᱚ, ᱛᱮᱦᱮᱧ ᱥᱟᱹᱫᱷᱩ ᱢᱟᱨᱰᱤ ᱛᱮᱦᱮᱧ ᱡᱟᱦᱟᱸ ᱞᱮᱠᱟ ᱧᱩᱛᱩᱢᱟᱱ ᱢᱤᱫ ᱯᱞᱮᱭᱟᱨ ᱟᱨ ᱛᱮᱦᱮᱧ ᱜᱟᱨᱞᱯᱷᱨᱮᱱᱰ ᱠᱚ ᱢᱮᱱᱟᱜ ᱠᱚ ᱛᱟᱭᱟ, ᱱᱚᱣᱟ ᱫᱚ ᱥᱟᱵᱷᱟᱵᱤᱠ ᱠᱚᱥᱪᱮᱱ ᱢᱤᱫ ᱵᱟᱨ ᱦᱤᱡᱩᱜᱼᱟ ᱛᱚ, ᱟᱫᱚ ᱚᱱᱟ ᱠᱷᱟᱹᱛᱤᱨ ᱛᱮ ᱱᱚᱣᱟ ᱠᱟᱛᱷᱟ ᱫᱚᱞᱤᱧ ᱠᱩᱞᱤ ᱠᱮᱫ ᱵᱤᱱᱟ᱾ ᱵᱟᱝ, ᱠᱩᱠᱞᱤ ᱢᱟ ᱫᱚᱨᱠᱟᱨ ᱜᱮ, ᱟᱨ ᱵᱟᱢ ᱠᱩᱠᱞᱤ ᱞᱮᱠᱷᱟᱱ ᱤᱧ ᱦᱚᱸ ᱪᱤᱠᱟᱹᱧ ᱞᱟᱹᱭᱟ? ᱟᱫᱚ ᱚᱱᱮ ᱚᱱᱠᱟ ᱱᱟᱜ ᱤᱧ ᱦᱚᱸ ᱞᱟᱹᱭ ᱠᱮᱜᱼᱟᱹᱧ᱾ ᱜᱚᱢᱠᱮ, ᱟᱨ ᱢᱤᱫ ᱵᱟᱨ ᱯᱚᱭᱮᱱᱴ ᱠᱟᱛᱷᱟ ᱟᱹᱞᱤᱧ ᱞᱤᱧ ᱠᱩᱞᱤ ᱧᱚᱜ ᱵᱤᱱᱟ, ᱡᱟᱦᱟᱸ ᱞᱮᱠᱟ ᱛᱮᱦᱮᱧ ᱡᱟᱦᱟᱸ ᱛᱤᱱᱟᱹᱜ ᱜᱮ ᱠᱷᱮᱞ ᱠᱩᱫ ᱱᱩᱱ ᱡᱷᱟᱹᱞ ᱢᱮᱱᱟᱜ ᱟᱠᱟᱫ, ᱦᱮᱡ ᱟᱠᱟᱱᱟ ᱵᱤᱱ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱮᱦᱮᱧ ᱢᱟᱥᱮ ᱱᱚᱣᱟ ᱡᱟᱦᱟᱸ ᱫᱤᱥᱚᱢ ᱨᱮᱵᱤᱱ ᱡᱟᱱᱟᱢ ᱟᱠᱟᱱᱟ, ᱵᱷᱚᱸᱡᱽ ᱫᱤᱥᱚᱢ, ᱟᱹᱰᱤ ᱥᱚᱨᱮᱥ ᱫᱤᱥᱚᱢ᱾ ᱦᱳᱭ, ᱦᱳᱭ᱾ ᱥᱤᱢᱞᱤᱯᱟᱞ ᱵᱩᱨᱩ ᱜᱟᱡᱟᱲ ᱛᱮ ᱮᱥᱮᱫ ᱟᱠᱟᱱᱟ, ᱟᱨ ᱡᱟᱦᱟᱸ ᱞᱮᱠᱟ ᱦᱚᱭ ᱦᱤᱸᱥᱤᱫ ᱦᱟᱣᱟ ᱛᱮ ᱥᱟᱱᱟᱢ ᱦᱚᱲ ᱠᱷᱚᱱ ᱛᱮ ᱵᱷᱚᱸᱡᱽ ᱫᱤᱥᱚᱢ ᱨᱮᱱᱟᱜ ᱨᱟᱹᱥᱠᱟᱹ ᱨᱚᱢᱚᱡᱽ ᱫᱚ ᱵᱷᱮᱜᱟᱨ ᱜᱮᱭᱟ, ᱵᱷᱮᱜᱟᱨ ᱜᱮᱭᱟ, ᱦᱳᱭ᱾ ᱟᱹᱰᱤ ᱨᱟᱹᱥᱠᱟᱹ᱾ ᱟᱵᱚ ᱵᱷᱚᱸᱡᱽ ᱫᱤᱥᱚᱢ ᱨᱮᱫᱚ ᱢᱮᱱ ᱞᱮᱠᱷᱟᱱ ᱫᱚ ᱟᱹᱰᱤ ᱨᱟᱹᱥᱠᱟᱹ ᱨᱚᱢᱚᱡᱽ᱾ ᱟᱨ ᱠᱤᱥᱟᱹᱬ ᱫᱤᱥᱚᱢ ᱦᱚᱸ ᱠᱟᱱᱟ᱾ ᱦᱳᱭ᱾ ᱟᱨ ᱱᱚᱰᱮ ᱠᱷᱚᱱ ᱜᱮ ᱜᱩᱨᱩ ᱜᱚᱢᱠᱮ ᱪᱤᱠᱤ ᱯᱟᱥᱱᱟᱣ ᱠᱟᱛᱮ ᱥᱟᱱᱟᱢ ᱡᱮᱜᱮᱛ ᱡᱟᱠᱟᱛ ᱨᱮ ᱮᱴᱟᱜ ᱡᱟᱹᱛᱤ ᱠᱚᱠᱚ ᱢᱟᱨᱥᱟᱞᱚᱜ ᱠᱟᱱᱟ᱾ ᱢᱟᱨᱥᱟᱞᱚᱜ ᱠᱟᱱᱟ᱾ ᱜᱚᱢᱠᱮ, ᱚᱞ ᱪᱤᱠᱤ ᱵᱤᱱ ᱵᱟᱲᱟᱭᱟ ᱥᱮ ᱵᱟᱝ? ᱦᱚᱸ, ᱚᱞ ᱪᱤᱠᱤ ᱫᱚ, ᱦᱳᱭ, ᱠᱤᱪᱷᱤ ᱫᱚ ᱵᱟᱰᱟᱭ ᱜᱮᱭᱟᱞᱤᱧ, ᱟᱨ ᱚᱞ ᱪᱤᱠᱤ ᱫᱚ ᱟᱹᱰᱤ ᱜᱮᱞᱤᱧ ᱠᱩᱥᱤᱭᱟᱜᱼᱟ, ᱟᱨ ᱟᱵᱚ ᱥᱟᱱᱛᱟᱲ ᱥᱚᱢᱟᱡᱟᱜ ᱫᱚ ᱚᱞ ᱪᱤᱠᱤ ᱫᱚ ᱟᱵᱚ ᱫᱚ ᱱᱤᱦᱟᱹᱛᱤ ᱟᱯᱱᱟᱨ ᱫᱚᱨᱠᱟᱨ ᱜᱮ, ᱡᱚᱛᱚ ᱜᱮ᱾ ᱛᱚ ᱵᱟᱰᱟᱭᱟᱞᱤᱧ ᱠᱤᱪᱷᱤ, ᱯᱩᱨᱟᱹ ᱩᱛᱟᱹᱨ ᱫᱚ ᱵᱟᱹᱞᱤᱧ ᱵᱟᱰᱟᱭᱟ, ᱪᱟ ᱢᱤᱴᱟ ᱟᱹᱞᱤᱧ ᱫᱚ ᱥᱟᱹᱨᱤ ᱠᱟᱛᱷᱟ ᱜᱮᱞᱤᱧ ᱞᱟᱹᱭᱮᱫᱼᱟ᱾ ᱦᱳᱭ᱾ ᱟᱨ ᱡᱟᱦᱟᱸ ᱛᱤᱱᱟᱹᱜ ᱜᱮ ᱱᱟᱦᱟᱜ ᱟᱹᱞᱤᱧ ᱞᱤᱧ ᱥᱮᱬᱟ ᱟᱠᱟᱫ ᱚᱞ ᱪᱤᱠᱤ, ᱟᱨ ᱟᱸᱥ ᱞᱤᱧ ᱠᱷᱚᱡᱚᱜ ᱠᱟᱱᱟ 100 ᱥᱮᱨᱢᱟ ᱯᱩᱨᱟᱹ ᱱᱚᱣᱟ ᱚᱞ ᱪᱤᱠᱤ, ᱟᱨ ᱡᱟᱦᱟᱸ ᱛᱤᱱᱟᱹᱜ ᱞᱤᱧ ᱥᱮᱬᱟ ᱟᱠᱟᱫᱼᱟ, ᱟᱨ ᱟᱹᱰᱤ ᱟᱨᱦᱚᱸ ᱢᱟᱱᱮ ᱯᱩᱨᱟᱹ ᱟᱹᱞᱤᱧ ᱞᱤᱧ ᱥᱮᱬᱟᱭᱟ᱾ ᱥᱮᱬᱟᱭᱟ᱾ ᱢᱟᱱᱮ ᱥᱟᱱᱟᱢ ᱫᱤᱥᱚᱢ ᱦᱚᱲ ᱠᱚ ᱚᱱᱟ ᱵᱟᱲᱟᱭ ᱥᱟᱱᱟ ᱠᱚᱣᱟ, ᱡᱮᱦᱮᱛᱩ ᱚᱱᱟ ᱫᱤᱥᱚᱢ ᱠᱷᱚᱱ ᱵᱤᱱ ᱦᱤᱡᱩᱜ ᱜᱚᱫᱚᱜᱼᱟ᱾ ᱦᱳᱭ᱾ ᱮᱱᱠᱷᱟᱱ ᱱᱚᱣᱟ ᱠᱚ ᱟᱭᱢᱟ ᱡᱟᱭᱜᱟ ᱨᱮ ᱟᱹᱵᱤᱱ ᱢᱟ ᱯᱞᱮᱭᱟᱨ ᱠᱟᱱᱟ ᱵᱤᱱ, ᱛᱮᱦᱮᱧ ᱵᱮᱝᱜᱚᱞ, ᱡᱷᱟᱲᱠᱷᱚᱸᱰ, ᱟᱭᱢᱟ ᱥᱴᱮᱴ ᱨᱮ ᱢᱮᱪ ᱠᱚᱯᱮ ᱮᱱᱮᱡᱼᱟ, ᱮᱱᱠᱷᱟᱱ ᱦᱚᱲ ᱱᱚᱣᱟ ᱦᱚᱸ ᱥᱟᱵᱷᱟᱵᱤᱠ ᱠᱩᱠᱞᱤ ᱥᱟᱵᱷᱟᱵᱤᱠ ᱨᱟᱠᱟᱵ ᱜᱚᱫᱚᱜᱼᱟ᱾ ᱦᱳᱭ᱾ ᱜᱚᱢᱠᱮ, ᱛᱮᱦᱮᱧ ᱢᱟᱥᱮ ᱟᱹᱵᱤᱱ ᱵᱟᱞᱮ ᱥᱟᱠᱟᱢ ᱱᱤᱭᱩᱡᱽ ᱨᱮ ᱛᱮᱦᱮᱧ ᱢᱤᱫ ᱵᱟᱨ ᱟᱯᱮᱭᱟᱜ ᱨᱮᱱᱟᱜ ᱠᱟᱛᱷᱟ ᱢᱚᱛᱚ ᱟᱨ ᱥᱟᱱᱟᱢ ᱫᱤᱥᱚᱢ ᱦᱚᱲ ᱠᱚ ᱞᱟᱹᱜᱤᱫ ᱪᱮᱫ ᱞᱮᱠᱟᱱᱟᱜ ᱵᱮᱣᱨᱟ ᱵᱤᱱ ᱫᱚᱦᱚᱭᱟ, ᱡᱟᱦᱟᱸᱭ ᱠᱚ ᱭᱩᱛᱷ ᱢᱟᱥ ᱟᱭᱠᱚᱱ ᱠᱚ ᱞᱟᱹᱜᱤᱫ ᱛᱮ ᱪᱮᱫ ᱞᱮᱠᱟᱱᱟᱜ ᱢᱤᱫᱴᱟᱝ ᱵᱟᱨᱛᱟ ᱟᱹᱵᱤᱱ ᱯᱟᱦᱴᱟ ᱥᱮᱱ ᱠᱷᱚᱱ ᱛᱟᱦᱮᱱᱟ? ᱟᱫᱚ ᱟᱹᱞᱤᱧ ᱫᱚ ᱪᱮᱫ ᱦᱚᱸ ᱚᱱᱠᱟ ᱫᱚ ᱵᱟᱹᱞᱤᱧ ᱢᱮᱱᱟ᱾ ᱟᱹᱞᱤᱧ ᱫᱚ ᱟᱵᱚ ᱦᱚᱲ ᱡᱤᱵᱚᱱ ᱨᱮᱫᱚ ᱡᱟᱦᱟᱱᱟᱜ ᱪᱮᱠᱟ ᱞᱟᱹᱜᱤᱫ ᱠᱷᱟᱱ ᱫᱚ ᱟᱹᱰᱤ ᱠᱩᱨᱩᱢᱩᱴᱩ ᱜᱮ ᱪᱷᱩᱴᱟᱹᱣ ᱫᱚᱨᱠᱟᱨ ᱜᱮ, ᱛᱚᱵᱮ ᱩᱛᱟᱹᱨ ᱡᱟᱦᱟᱸ ᱡᱤᱱᱤᱥ ᱜᱟᱱᱚᱜᱼᱟ᱾ ᱟᱨ ᱢᱤᱫᱴᱟᱜ ᱠᱟᱛᱷᱟᱧ, ᱱᱩᱭ ᱟᱵᱚ ᱱᱟᱦᱟᱜ ᱴᱟᱴᱟ ᱥᱴᱤᱞ, ᱟᱵᱚ ᱱᱟᱦᱟᱜ ᱱᱩᱭ ᱨᱚᱛᱚᱱ ᱴᱟᱴᱟ ᱡᱟᱦᱟᱸ ᱵᱚ ᱢᱮᱱᱟ, ᱩᱱᱤᱭᱟᱜ ᱠᱟᱛᱷᱟ ᱢᱤᱫᱴᱟᱝ ᱩᱭᱦᱟᱹᱨ ᱫᱚᱦᱚ ᱟᱠᱟᱫᱼᱟ ᱡᱮ ᱠᱩᱠᱢᱩ ᱫᱚ ᱟᱹᱰᱤ ᱢᱟᱲᱟᱝ ᱥᱮᱫ ᱜᱮ ᱧᱮᱞ ᱢᱮ᱾ ᱟᱢ ᱡᱩᱫᱤᱢ ᱠᱩᱠᱢᱩᱢ ᱧᱮᱞᱮᱜᱼᱟ ᱪᱚᱱᱫᱨᱚ ᱢᱟᱱᱮ ᱥᱮᱱᱚᱜ ᱞᱟᱹᱜᱤᱫ᱾ ᱪᱚᱱᱫᱨᱚ ᱥᱮᱱᱚᱜ ᱞᱟᱹᱜᱤᱫ ᱦᱚᱸ ᱡᱩᱫᱤ ᱵᱟᱢ ᱥᱮᱴᱮᱨ ᱫᱟᱲᱮᱭᱟᱜᱼᱟ, ᱢᱟᱱᱮ ᱚᱠᱚᱭ ᱩᱱᱤᱭᱟᱜ ᱤᱭᱟᱹ ᱠᱟᱛᱷᱟ ᱢᱮᱱ ᱞᱮᱠᱷᱟᱱ ᱛᱮ ᱪᱮᱫ ᱚᱛ ᱤᱭᱟᱹ ᱥᱮᱨᱢᱟ ᱫᱷᱟᱹᱵᱤᱡ ᱦᱚᱸᱛᱚᱢ ᱥᱮᱴᱮᱨ ᱫᱟᱲᱮᱭᱟᱜᱼᱟ᱾ ᱥᱮᱴᱮᱨᱚᱜᱼᱟ᱾ ᱢᱟᱱᱮ ᱚᱱᱮ ᱠᱚ ᱞᱟᱹᱭ ᱠᱮᱫ ᱞᱮᱠᱟ, ᱢᱟᱱᱮ ᱡᱤᱞᱤᱧ ᱦᱚᱨ ᱪᱟᱞᱟᱜ ᱞᱟᱹᱜᱤᱫ ᱜᱮ ᱥᱟᱯᱲᱟᱜ ᱢᱮ᱾ ᱦᱳᱭ᱾ ᱯᱟᱪᱷᱮᱱ ᱟᱛᱨᱟ ᱨᱮᱦᱚᱸ ᱥᱮᱴᱮᱨᱚᱜ ᱠᱟᱱᱟ᱾ ᱟᱛᱨᱟ ᱨᱮᱦᱚᱸ ᱥᱮᱴᱮᱨᱚᱜ ᱠᱟᱱᱟ᱾ ᱦᱳᱭ, ᱦᱳᱭ, ᱦᱳᱭ᱾ ᱪᱮᱫ ᱪᱷᱩᱴᱟᱹᱣ ᱜᱮ ᱚᱱᱟ ᱚᱱᱠᱟ ᱟᱹᱵᱤᱱ ᱥᱟᱠᱥᱮᱥ ᱠᱮᱫ ᱵᱤᱱᱟ? ᱦᱳᱭ, ᱠᱩᱨᱩᱢᱩᱴᱩ ᱪᱷᱩᱴᱟᱹᱣ ᱜᱮ, ᱵᱟᱹᱞᱤᱧ ᱪᱷᱩᱴᱟᱹᱣ ᱠᱚᱜ ᱠᱷᱟᱱ ᱫᱚ ᱦᱩᱱᱟᱹᱝ ᱟᱯᱮ ᱦᱚᱸ ᱠᱚᱦᱚᱸ ᱱᱤᱛᱚᱜ ᱦᱩᱱᱟᱹᱝ ᱵᱟᱯᱮ ᱪᱤᱱᱦᱟᱹᱣ ᱠᱮᱫ ᱞᱤᱧᱟ, ᱟᱹᱞᱤᱧ ᱞᱤᱧ ᱚᱠᱚᱭ ᱠᱟᱱᱟ ᱢᱮᱱᱛᱮ᱾ ᱟᱫᱚ ᱟᱹᱞᱤᱧ ᱦᱚᱸ ᱵᱚᱞ ᱮᱱᱮᱡ ᱨᱮ ᱵᱚᱦᱩᱛ ᱤᱱᱴᱟᱨᱮᱥᱴ ᱛᱟᱦᱮᱸ ᱞᱮᱱᱟ, ᱟᱹᱰᱤ ᱠᱩᱨᱩᱢᱩᱴᱩ ᱞᱤᱧ ᱪᱷᱩᱴᱟᱹᱣ ᱞᱮᱱᱟ᱾ ᱟᱨ ᱦᱚᱲ ᱠᱚ ᱥᱮᱱᱚᱜ ᱵᱟᱠᱚ ᱥᱮᱱᱚᱜ ᱯᱨᱮᱠᱴᱤᱥ ᱠᱚ, ᱟᱹᱞᱤᱧ ᱫᱚᱞᱤᱧ ᱥᱮᱱᱚᱜ ᱜᱮᱭᱟ ᱛᱟᱦᱮᱸᱫ ᱥᱮᱛᱟᱜ ᱟᱹᱭᱩᱵ᱾ ᱚᱱᱟ ᱦᱤᱥᱟᱹᱵ ᱛᱮᱜᱮ ᱱᱟᱦᱟᱜ ᱱᱚᱜᱼᱚᱭ ᱱᱚᱝᱠᱟ ᱫᱤᱥᱚᱢ ᱦᱚᱲ ᱥᱟᱢᱱᱟ ᱨᱮ ᱱᱚᱜᱼᱚᱭ ᱪᱤᱱᱦᱟᱹᱣ ᱩᱯᱨᱩᱢ ᱵᱮᱱᱟᱣ ᱠᱟᱱᱟ, ᱱᱚᱜᱼᱚᱭ ᱟᱯᱮ ᱦᱚᱸᱯᱮ ᱪᱤᱱᱦᱟᱹᱣ ᱠᱤᱫᱤᱧᱟ᱾ ᱟᱨ ᱡᱟᱦᱟᱸ ᱞᱮᱠᱟ ᱵᱚᱱ, ᱥᱟᱱᱟᱢ ᱧᱮᱧᱮᱞᱤᱭᱟᱹ ᱯᱮᱲᱟ ᱦᱚᱲ ᱠᱚ ᱡᱟᱦᱟᱸ ᱞᱮᱠᱟ ᱵᱚᱱ ᱟᱸᱡᱚᱢᱮᱫ ᱛᱟᱦᱮᱸᱱ, ᱥᱟᱹᱫᱷᱩ ᱢᱟᱨᱰᱤ ᱜᱚᱢᱠᱮ ᱛᱟᱹᱠᱤᱱᱟᱜ ᱡᱤᱭᱚᱱ ᱨᱮᱱᱟᱜ ᱢᱤᱫ ᱵᱟᱨ ᱠᱟᱛᱷᱟ ᱡᱟᱦᱟᱸ ᱞᱮᱠᱟ ᱠᱤᱱ ᱞᱟᱹᱭ ᱠᱮᱜᱼᱟ, ᱚᱠᱟ ᱨᱮᱸᱜᱮᱡ ᱚᱲᱟᱜ ᱨᱮ ᱛᱮᱦᱮᱧ ᱡᱟᱱᱟᱢ ᱠᱟᱛᱮᱫ ᱦᱚᱸ ᱡᱩᱫᱤ ᱠᱩᱨᱩᱢᱩᱴᱩ ᱛᱟᱦᱮᱱᱟ, ᱮᱱᱠᱷᱟᱱ ᱟᱹᱰᱤ ᱪᱮᱛᱟᱱ ᱫᱷᱟᱹᱨᱤᱡ ᱵᱚᱱ ᱞᱟᱦᱟ ᱫᱟᱲᱮᱭᱟᱜᱼᱟ᱾ ᱟᱹᱫᱤᱢ ᱠᱚᱣᱟᱜ ᱠᱩᱨᱩᱢᱩᱴᱩ ᱱᱚᱝᱠᱟ ᱛᱟᱦᱮᱱ ᱠᱷᱟᱹᱛᱤᱨ ᱛᱮ, ᱢᱮᱱ ᱫᱟᱲᱮᱭᱟᱜᱼᱟ, ᱚᱠᱟ ᱞᱮᱠᱟᱱ ᱠᱩᱠᱢᱩ ᱠᱤᱱ ᱫᱚᱦᱚ ᱟᱠᱟᱫ, ᱚᱱᱟ ᱟᱵᱚ ᱠᱚ ᱛᱟᱞᱟ ᱥᱟᱢᱟᱝ ᱨᱮ ᱵᱟᱝ ᱠᱤᱱ ᱞᱟᱹᱭ ᱠᱮᱫ ᱨᱮᱦᱚᱸ ᱥᱟᱹᱨᱤ, ᱟᱜᱟᱢ ᱫᱟᱨᱟᱢ ᱫᱤᱱ ᱨᱮ ᱟᱹᱠᱤᱱᱟᱜ ᱢᱚᱪᱟ ᱠᱷᱚᱱ ᱦᱟᱸᱜ ᱵᱚᱱ ᱟᱸᱡᱚᱢ ᱜᱮᱭᱟ ᱟᱨ ᱵᱚᱱ ᱧᱮᱞ ᱫᱟᱲᱮᱭᱟᱜᱼᱟ᱾ ᱛᱮᱦᱮᱧ ᱱᱚᱣᱟ ᱵᱟᱞᱮ ᱥᱟᱠᱟᱢ ᱱᱤᱭᱩᱡᱽ ᱨᱮ ᱢᱤᱫ ᱵᱟᱨ ᱯᱚᱫ ᱠᱟᱛᱷᱟ ᱡᱟᱦᱟᱸ ᱞᱮᱠᱟ ᱵᱤᱱ ᱞᱟᱹᱭ ᱠᱮᱜᱼᱟ, ᱪᱮᱫ ᱞᱮᱠᱟ ᱵᱤᱱ ᱵᱩᱡᱷᱟᱹᱣ ᱠᱮᱜᱼᱟ ᱠᱟᱹᱴᱤᱡ? ᱱᱚᱰᱮ ᱦᱮᱡ ᱠᱟᱛᱮᱫ ᱟᱹᱰᱤ ᱠᱩᱥᱤ ᱜᱮᱞᱤᱧ ᱵᱩᱡᱷᱟᱹᱣ ᱠᱮᱜᱼᱟ᱾ ᱟᱹᱵᱤᱱ ᱦᱚᱸᱵᱤᱱ ᱱᱮᱣᱛᱟ ᱠᱮᱫ ᱞᱤᱧᱟ ᱟᱨ ᱟᱹᱵᱤᱱᱟᱜ ᱟᱥᱟ ᱵᱷᱚᱨᱥᱟ ᱦᱚᱸ ᱡᱟᱦᱟᱸ ᱛᱟᱦᱮᱸ ᱞᱮᱱᱟ, ᱚᱱᱟ ᱦᱚᱸ ᱟᱹᱞᱤᱧ ᱞᱤᱧ ᱯᱩᱨᱩᱱ ᱠᱮᱜᱼᱟ ᱢᱮᱱᱛᱮ ᱟᱹᱞᱤᱧ ᱱᱤᱛᱚᱜ ᱞᱤᱧ ᱟᱹᱭᱠᱟᱹᱣᱮᱜᱼᱟ᱾ ᱛᱚ ᱦᱮᱡ ᱠᱟᱛᱮᱫ ᱟᱹᱰᱤ ᱠᱩᱥᱤ ᱜᱮᱞᱤᱧ ᱵᱩᱡᱷᱟᱹᱣ ᱠᱮᱜᱼᱟ᱾ ᱵᱟᱞᱮ ᱥᱟᱠᱟᱢ ᱡᱟᱦᱟᱸ ᱱᱟᱦᱟᱜ ᱯᱮ ᱧᱮᱞᱮᱫᱼᱟ ᱛᱟᱵᱚᱱ, ᱟᱨ ᱯᱩᱨᱟᱹ ᱜᱮ ᱯᱷᱩᱞ ᱜᱚᱲᱚ ᱥᱚᱯᱚᱦᱚᱫ ᱮᱢ ᱪᱟᱞ ᱯᱮ᱾ ᱟᱨ ᱱᱚᱝᱠᱟ ᱜᱮ ᱟᱨᱦᱚᱸ ᱟᱹᱰᱤ ᱟᱭᱢᱟ ᱱᱟᱣᱟ ᱱᱟᱣᱟ ᱠᱟᱛᱷᱟᱭ ᱟᱹᱜᱩ ᱥᱚᱫᱚᱨᱟ᱾ ᱟᱨ ᱤᱱᱟᱹᱜᱤᱧ ᱠᱷᱚᱡᱚᱜ ᱠᱟᱱᱟ, ᱤᱧ ᱠᱩᱥᱤᱧ ᱵᱩᱡᱷᱟᱹᱣ ᱠᱮᱜᱼᱟ ᱱᱚᱰᱮ ᱦᱮᱡ ᱠᱟᱛᱮᱫ᱾ ᱟᱭᱢᱟ ᱥᱟᱨᱦᱟᱣ ᱜᱚᱢᱠᱮ᱾ ᱟᱨ ᱡᱚᱦᱟᱨ ᱜᱮ, ᱟᱨ ᱟᱨᱦᱚᱸ ᱱᱟᱦᱟᱜ ᱵᱚ ᱧᱟᱯᱟᱢᱟ ᱵᱟᱞᱮ ᱥᱟᱠᱟᱢ ᱪᱮᱱᱮᱞ ᱨᱮ, ᱪᱮᱫᱟᱜ ᱥᱮ ᱢᱤᱫ ᱫᱷᱟᱣ ᱨᱮᱜᱮ ᱡᱚᱛᱚ ᱦᱚᱸ ᱞᱟᱹᱭ ᱵᱟᱭ ᱥᱚᱢᱵᱷᱚᱵᱚᱜᱼᱟ, ᱪᱮᱫᱟᱜ ᱥᱮ ᱟᱹᱰᱤ ᱜᱮ ᱡᱤᱞᱤᱧ ᱩᱛᱟᱹᱨᱚᱜᱼᱟ᱾ ᱟᱹᱰᱤ ᱡᱤᱞᱤᱧᱚᱜᱼᱟ, ᱦᱳᱭ, ᱢᱮᱱᱟᱜ ᱜᱟᱯᱟᱞᱢᱟᱨᱟᱣ ᱵᱟᱭ ᱪᱟᱵᱟᱜ ᱠᱟᱱᱟ᱾ ᱦᱳᱭ, ᱟᱫᱚ ᱴᱷᱤᱠ ᱜᱮᱭᱟ, ᱢᱟ ᱛᱮᱦᱮᱧ᱾ ᱢᱟ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱡᱟᱦᱟᱸ ᱞᱮᱠᱟ ᱥᱟᱹᱫᱷᱩ ᱢᱟᱨᱰᱤ ᱜᱚᱢᱠᱮ ᱛᱤᱠᱤᱱᱟᱜ ᱢᱤᱫ ᱵᱟᱨ ᱡᱤᱵᱚᱱ ᱪᱩᱨᱤᱛ ᱪᱮᱛᱟᱱ ᱨᱮ ᱡᱟᱦᱟᱸ ᱜᱟᱯᱟᱞᱢᱟᱨᱟᱣ ᱵᱚᱱ ᱧᱮᱞ ᱠᱮᱜᱼᱟ, ᱡᱮ ᱠᱟᱛᱷᱟ ᱵᱚᱱ ᱟᱸᱡᱚᱢ ᱠᱮᱜᱼᱟ, ᱟᱹᱠᱤᱱᱟᱜ ᱠᱟᱹᱴᱤᱡ ᱩᱢᱮᱨ ᱠᱷᱚᱱ ᱡᱟᱦᱟᱸ ᱢᱚᱱᱮ ᱛᱟᱦᱮᱸ ᱠᱟᱱᱟ, ᱪᱮ ᱩᱭᱦᱟᱹᱨ ᱢᱚᱱᱮ ᱡᱤᱣᱤ ᱨᱮᱠᱤᱱ ᱫᱚᱦᱚ ᱞᱮᱫ ᱛᱟᱦᱮᱸᱫ, ᱚᱞᱚᱜ ᱯᱟᱲᱦᱟᱣ ᱛᱮ ᱪᱟᱹᱠᱨᱤ ᱱᱚᱠᱨᱤ ᱵᱟᱝ ᱠᱤᱱ ᱥᱮᱬᱟ ᱞᱮᱫ ᱨᱮᱦᱚᱸ, ᱥᱟᱹᱨᱤ ᱛᱮᱦᱮᱧ ᱠᱷᱮᱞ ᱠᱩᱫ ᱛᱮ ᱢᱤᱫᱴᱟᱝ ᱵᱷᱟᱹᱜᱤ ᱧᱩᱛᱩᱢ ᱠᱤᱱ ᱨᱚᱥᱚᱱ ᱟᱠᱟᱫᱼᱟ, ᱥᱟᱱᱟᱢ ᱫᱤᱥᱚᱢ ᱦᱚᱲ ᱵᱚᱱ ᱵᱟᱲᱟᱭ ᱠᱟᱜ ᱠᱟᱱᱟ᱾ ᱢᱟ ᱛᱮᱦᱮᱧᱟᱜ ᱱᱚᱣᱟ ᱠᱟᱛᱷᱟ ᱫᱚ ᱱᱚᱰᱮ ᱜᱮᱵᱚᱱ ᱛᱷᱩᱠᱟᱹᱢᱮᱜᱼᱟ᱾ ᱥᱟᱱᱟᱢ ᱠᱚ ᱡᱚᱦᱟᱨ᱾ ᱡᱚᱦᱟᱨ᱾